ᱡᱮᱞᱮᱠᱟ ᱟᱯᱱᱟᱨ ᱦᱚᱲᱢᱚ ᱛᱚᱞ ᱞᱟᱹᱜᱤᱫ ᱦᱚᱸ ᱢᱚᱱᱛᱨᱚ ᱠᱚ ᱢᱮᱱᱟᱜᱼᱟ᱾ ᱟᱫᱚ ᱚᱱᱟ ᱫᱚ ᱚᱱᱠᱟ ᱞᱮᱠᱟ ᱦᱚᱸ ᱠᱮᱥ ᱵᱚᱱᱫᱷᱚᱱ, ᱠᱚᱯᱟᱞ ᱵᱚᱱᱫᱷᱚᱱ, ᱴᱩᱴᱤ ᱵᱚᱱᱫᱷᱚᱱ, ᱴᱩᱴᱤ ᱵᱚᱱᱫᱷᱚᱱ, 12 ᱠᱩᱲᱤ, ᱢᱚᱲᱟ ᱵᱚᱱᱫᱷᱚᱱ, 28 ᱠᱩᱲᱤ, ᱰᱟᱹᱱ ᱵᱚᱱᱫᱷᱚᱱ, ᱰᱟᱹᱠᱱᱤ ᱵᱚᱱᱫᱷᱚᱱ, ᱡᱩᱜᱽᱱᱤ ᱵᱚᱱᱫᱷᱚᱱ, ᱟᱥᱟᱱ ᱵᱚᱱᱫᱷᱚᱱ, ᱵᱟᱥᱟᱱ ᱵᱚᱱᱫᱷᱚᱱ, ᱠᱟᱞ ᱵᱚᱱᱫᱷᱚᱱ, ᱵᱤᱫᱤ ᱵᱚᱱᱫᱷᱚᱱ, ᱨᱟᱹᱦᱩ ᱵᱚᱱᱫᱷᱚᱱ, ᱠᱮᱛᱩ ᱵᱚᱱᱫᱷᱚᱱ, ᱠᱮ ᱵᱟᱸᱫᱷᱮ ᱜᱩᱨᱩ ᱵᱟᱸᱫᱷᱮ ᱜᱩᱨᱩ ᱜᱮ ᱟᱢᱟᱭ ᱵᱟᱸᱫᱷᱮ ᱵᱟᱸᱫᱷᱮ ᱥᱨᱤ ᱠᱤᱨᱤ ᱠᱟᱢᱨᱩ ᱜᱩᱨᱩ ᱫᱚᱦᱟᱭ ᱵᱟᱸᱫᱷᱮ᱾ ᱚᱱᱠᱟ ᱞᱮᱠᱟ ᱦᱚᱸ ᱟᱯᱱᱟᱨᱟᱜ ᱦᱚᱲᱢᱚ ᱤᱭᱟᱹ ᱞᱮᱠᱷᱟᱡ, ᱢᱚᱱᱛᱨᱚ ᱠᱟᱛᱮ ᱤᱭᱟᱹ ᱞᱮᱠᱷᱟᱡ ᱫᱚ ᱛᱚ ᱪᱮᱫ ᱡᱟᱦᱟᱱᱟᱜ ᱪᱮᱫ ᱦᱚᱸ ᱵᱟᱝ ᱯᱟᱲᱟᱜᱼᱟ᱾ ᱵᱷᱤᱰᱤᱭᱳ ᱯᱮ ᱧᱮᱧᱮᱞ ᱠᱟᱱ ᱥᱟᱱᱟᱢ ᱫᱤᱥᱚᱢ ᱯᱮᱲᱟ ᱠᱚᱜᱮ ᱛᱮᱦᱮᱧ ᱱᱟᱣᱟᱱᱟᱜ ᱵᱷᱤᱰᱤᱭᱳ ᱨᱮ ᱟᱨᱦᱚᱸ ᱥᱟᱹᱜᱩᱱ ᱟᱛᱟᱝ ᱫᱟᱨᱟᱢ ᱟᱨ ᱥᱟᱶᱛᱮ ᱢᱟᱱᱚᱛ ᱡᱚᱦᱟᱨ᱾ ᱧᱮᱧᱮᱞᱤᱭᱟᱹ ᱠᱚ, ᱛᱚᱵᱮ ᱫᱚ ᱟᱨᱦᱚᱸ ᱛᱮᱦᱮᱧ ᱱᱩᱭ ᱵᱟᱵᱟ ᱛᱟᱹᱞᱤᱧ ᱱᱟᱣᱟᱱᱟᱜ ᱵᱷᱤᱰᱤᱭᱳ ᱨᱮ ᱟᱨᱦᱚᱸ ᱞᱤᱧ ᱥᱮᱴᱮᱨ ᱟᱠᱟᱱ ᱟᱯᱮ ᱠᱚ ᱥᱟᱢᱟᱝ ᱨᱮ᱾ ᱟᱫᱚ ᱛᱮᱦᱮᱧᱟᱜ ᱵᱷᱤᱰᱤᱭᱳ ᱫᱚ ᱱᱚᱝᱠᱟ ᱠᱟᱱᱟ ᱡᱮ ᱢᱤᱫ ᱵᱟᱨ ᱦᱚᱲ ᱚᱱᱠᱟ ᱠᱚᱢᱮᱱᱴ ᱨᱮ ᱠᱩᱪ ᱥᱟᱣᱟᱞ ᱠᱚ ᱫᱚᱦᱚ ᱞᱮᱫᱟ᱾ ᱟᱫᱚ ᱚᱱᱟ ᱥᱟᱣᱟᱞ ᱨᱮᱭᱟᱜ ᱥᱮ ᱚᱱᱟ ᱠᱩᱠᱞᱤ ᱨᱮᱭᱟᱜ ᱛᱮᱞᱟ ᱞᱟᱹᱜᱤᱫ ᱛᱮᱜᱮ ᱱᱚᱜᱼᱚᱭ ᱱᱩᱭ ᱵᱟᱵᱟ ᱛᱟᱹᱞᱤᱧ ᱟᱹᱞᱤᱧ ᱞᱤᱧ ᱟᱯᱮ ᱠᱚ ᱥᱟᱢᱟᱝ ᱨᱮᱞᱤᱧ ᱥᱮᱴᱮᱨ ᱟᱠᱟᱱᱟ᱾ ᱛᱚᱵᱮ ᱵᱟ, ᱠᱟᱛᱷᱟ ᱫᱚ ᱠᱟᱱᱟ ᱵᱚᱞᱮ, ᱛᱮᱦᱮᱧ ᱟᱞᱟᱝ ᱚᱠᱟ ᱱᱩᱠᱩ ᱫᱤᱥᱚᱢ ᱯᱮᱲᱟ ᱠᱚ, ᱧᱮᱧᱮᱞᱤᱭᱟᱹ ᱠᱚ ᱟᱠᱚᱣᱟᱜ ᱚᱠᱟ ᱠᱩᱠᱞᱤ ᱠᱚ ᱫᱚᱦᱚ ᱟᱠᱟᱫ, ᱚᱱᱟ ᱨᱮᱭᱟᱜ ᱵᱚᱞᱮ ᱛᱮᱞᱟ ᱞᱟᱝ ᱮᱢᱟᱣᱟᱠᱚ ᱵᱟᱠᱷᱨᱟ ᱛᱮ ᱟᱢ ᱞᱟᱦᱟᱨᱮ, ᱟᱪᱪᱷᱟ, ᱟᱢ ᱥᱮᱫ ᱠᱷᱚᱱ ᱢᱤᱫ ᱵᱟᱨ ᱠᱟᱛᱷᱟ ᱞᱟᱹᱭ ᱠᱚᱢᱮ, ᱤᱱᱟᱹ ᱵᱟᱫ ᱚᱱᱟ ᱫᱚᱞᱟᱝ ᱮᱦᱚᱵᱟ᱾ ᱟᱫᱚ ᱫᱤᱥᱚᱢ ᱵᱚᱭᱦᱟ ᱠᱚ, ᱯᱮᱲᱟ ᱠᱚ, ᱟᱫᱚ ᱚᱠᱟ ᱠᱚ ᱞᱟᱦᱟ ᱛᱮᱭᱟᱜ ᱵᱷᱤᱰᱤᱭᱳ ᱧᱮᱞ ᱠᱟᱛᱮ ᱟᱯᱮ ᱥᱟᱣᱟᱞ ᱯᱮ ᱫᱚᱦᱚ ᱟᱠᱟᱫ, ᱚᱱᱟ ᱨᱮᱭᱟᱜ ᱡᱚᱵᱟᱵ ᱮᱢᱚᱜ ᱞᱟᱹᱜᱤᱫ ᱜᱮᱞᱤᱧ ᱤᱭᱟᱹᱣ ᱠᱟᱱᱟ᱾ ᱟᱫᱚ ᱚᱱᱟ ᱤᱭᱟᱹᱛᱮ ᱟᱯᱮ ᱥᱟᱢᱟᱝ ᱨᱮᱞᱤᱧ ᱦᱮᱡ ᱠᱟᱱᱟ, ᱥᱚᱫᱚᱨ ᱠᱟᱱᱟ᱾ ᱟᱨ ᱚᱱᱟ ᱤᱭᱟᱹᱛᱮ ᱟᱯᱮ ᱠᱚ ᱡᱚᱛᱚ ᱜᱮ ᱟᱹᱰᱤ ᱢᱟᱱᱚᱛ ᱡᱚᱦᱟᱨ ᱤᱧ ᱥᱮᱫ ᱠᱷᱚᱱ ᱦᱚᱸᱧ ᱮᱢᱟᱯᱮ ᱠᱟᱱᱟ᱾ ᱛᱚᱵᱮ ᱠᱷᱟᱱ ᱧᱮᱧᱮᱞᱤᱭᱟᱹ ᱠᱚ, ᱛᱚᱵᱮ ᱵᱷᱤᱰᱤᱭᱳ ᱫᱚ ᱵᱚᱱ ᱮᱛᱚᱦᱚᱵ ᱮᱫᱟ᱾ ᱟᱫᱚ ᱡᱚᱛᱚ ᱠᱷᱚᱱ ᱢᱟᱲᱟᱝ ᱨᱮ, ᱢᱟᱲᱟᱝ ᱚᱠᱟ ᱥᱟᱣᱟᱞ ᱥᱮ ᱠᱩᱠᱞᱤ ᱫᱚᱦᱚ ᱟᱠᱟᱫ, ᱩᱱᱤ ᱫᱚ ᱠᱟᱱᱟ ᱥᱟᱢᱧᱮᱞ ᱦᱟᱸᱥᱫᱟ ᱧᱩᱛᱩᱢ ᱛᱟᱭ᱾ ᱟᱨ ᱩᱱᱤ ᱫᱚᱭ ᱠᱩᱠᱞᱤ ᱱᱤᱭᱟᱹᱭ ᱫᱚᱦᱚ ᱠᱟᱫᱟ, ᱨᱟᱢ ᱞᱚᱠᱷᱚᱱ ᱟᱵᱚᱨᱮᱱ ᱠᱟᱱ ᱠᱷᱟᱱ ᱟᱭᱳᱫᱷᱭᱟ ᱨᱟᱢ ᱢᱚᱱᱫᱤᱨ ᱩᱫᱽᱜᱷᱟᱴᱚᱱ ᱨᱮ ᱟᱵᱚᱨᱮᱱ ᱨᱟᱥᱴᱨᱚᱯᱚᱛᱤ ᱫᱨᱚᱣᱯᱚᱫᱤ ᱢᱩᱨᱢᱩ ᱪᱮᱫᱟᱜ ᱵᱟᱠᱚ ᱱᱮᱣᱛᱟ ᱞᱮᱫᱮᱭᱟ? ᱱᱩᱭ ᱫᱚ ᱱᱚᱣᱟ ᱠᱩᱠᱞᱤ ᱫᱚᱦᱚ ᱠᱟᱫᱟ᱾ ᱟᱨ ᱢᱤᱫ ᱫᱚᱢ ᱵᱚᱱ ᱟᱸᱡᱚᱢᱟ, ᱨᱟᱢ ᱞᱚᱠᱷᱚᱱ ᱟᱵᱚᱨᱮᱱ ᱠᱟᱱ ᱠᱷᱟᱱ ᱟᱭᱳᱫᱷᱭᱟ ᱨᱟᱢ ᱢᱚᱱᱫᱤᱨ ᱩᱫᱽᱜᱷᱟᱴᱚᱱ ᱨᱮ ᱟᱵᱚᱨᱮᱱ ᱨᱟᱥᱴᱨᱚᱯᱚᱛᱤ ᱫᱨᱚᱣᱯᱚᱫᱤ ᱢᱩᱨᱢᱩ ᱪᱮᱫᱟᱜ ᱵᱟᱠᱚ ᱱᱮᱣᱛᱟ ᱞᱮᱫᱮᱭᱟ? ᱱᱚᱣᱟ ᱠᱩᱠᱞᱤ ᱫᱚᱦᱚ ᱠᱟᱫᱟ᱾ ᱟᱫᱚ ᱢᱟ ᱵᱟ, ᱱᱚᱣᱟ ᱨᱮᱭᱟᱜ ᱛᱮᱞᱟ ᱞᱟᱹᱭᱟᱭ ᱢᱮ᱾ ᱱᱚᱣᱟ ᱨᱮᱭᱟᱜ ᱛᱮᱞᱟ ᱫᱚ ᱤᱧᱟᱹᱜ ᱦᱩᱫᱤᱥ ᱞᱮᱠᱟᱛᱮ ᱱᱚᱝᱠᱟ ᱠᱟᱱᱟ, ᱵᱚᱞᱮ ᱚᱱᱟ ᱢᱟ ᱨᱟᱡᱽᱱᱤᱛᱤᱠ ᱨᱮᱭᱟᱜ ᱠᱟᱛᱷᱟ ᱠᱟᱱᱟ᱾ ᱚᱱᱟ ᱨᱮᱭᱟᱜ ᱡᱚᱵᱟᱵ ᱫᱚ, ᱥᱚᱴᱷᱤᱠ ᱡᱚᱵᱟᱵ ᱫᱚ ᱩᱱᱠᱩ ᱴᱷᱮᱡ ᱜᱮ ᱢᱮᱱᱟᱜᱼᱟ᱾ ᱵᱚᱞᱮ ᱪᱮᱫᱟᱜ ᱵᱟᱠᱚ ᱱᱮᱣᱛᱟ ᱞᱮᱫᱮᱭᱟ? ᱟᱫᱚ ᱮᱱᱦᱚᱸ ᱚᱱᱩᱢᱟᱱ ᱛᱟᱦ ᱵᱚᱞᱮ ᱱᱚᱝᱠᱟ ᱞᱮᱠᱟ ᱠᱟᱱᱟ, ᱩᱲᱤᱥᱥᱟ ᱨᱮᱱ ᱦᱚᱲ ᱠᱚ, ᱟᱵᱚ ᱥᱟᱱᱛᱟᱲ ᱦᱚᱯᱚᱱ ᱠᱚ, ᱱᱚᱣᱟ ᱠᱚ ᱨᱟᱡᱽᱱᱤᱛᱤᱠ ᱱᱮᱛᱟ ᱠᱚ ᱟᱭᱢᱟ ᱡᱟᱭᱜᱟ ᱨᱤᱧ ᱟᱸᱡᱚᱢ ᱠᱮᱫ ᱠᱚᱣᱟ, ᱟᱵᱚᱣᱟᱜ ᱯᱩᱡᱟᱹ ᱯᱟᱴ ᱨᱮ ᱫᱚ ᱰᱟᱹᱝᱨᱤ ᱠᱩᱴᱟᱹᱢ ᱠᱟᱱᱟ᱾ ᱟᱫᱚ ᱚᱱᱟ ᱢᱟ ᱩᱱᱠᱩ ᱢᱟ ᱵᱟᱠᱚ ᱠᱩᱥᱤᱭᱟᱜ, ᱢᱮᱱᱠᱷᱟᱡ ᱫᱨᱚᱣᱯᱚᱫᱤ ᱢᱩᱨᱢᱩ ᱫᱚ ᱩᱲᱤᱥᱥᱟ ᱨᱮᱱ ᱠᱟᱱᱛᱮ ᱩᱱᱤ ᱚᱱᱟ ᱤᱭᱟᱹ ᱛᱮᱦᱚᱸ ᱚᱱᱟ ᱰᱟᱹᱝᱨᱤ ᱱᱩᱠᱩ ᱫᱚᱠᱚ ᱡᱚᱢ ᱠᱚᱣᱟ᱾ ᱮᱱᱛᱮ ᱠᱷᱩᱞᱮ ᱟᱢ ᱠᱚ ᱨᱚᱲ ᱫᱟᱲᱮᱭᱟᱜ ᱠᱟᱱᱟ ᱩᱱᱠᱩ ᱩᱲᱤᱥᱥᱟ ᱨᱮᱱ ᱦᱚᱲ, ᱵᱚᱞᱮ ᱟᱵᱚᱣᱟᱜ ᱫᱚ, ᱥᱟᱱᱛᱟᱲ ᱦᱚᱯᱚᱱᱟᱜ ᱫᱚ ᱰᱟᱹᱝᱨᱤ ᱡᱤᱞ ᱵᱟᱢ ᱡᱚᱢᱮᱫ ᱠᱷᱟᱡ ᱟᱢ ᱥᱟᱱᱛᱟᱲᱮᱢ ᱵᱟᱝ ᱠᱟᱱᱟ, ᱚᱱᱠᱟ ᱠᱚ ᱢᱮᱱ ᱠᱟᱫᱟ᱾ ᱟᱸᱡᱚᱢ ᱠᱟᱫᱟᱹᱧ ᱞᱩᱛᱩᱨ ᱛᱮ᱾ ᱮᱱᱛᱮ ᱞᱩᱜᱩᱵᱩᱨᱩ ᱨᱮ 2 ᱵᱚᱪᱷᱚᱨᱤᱧ ᱪᱟᱞᱟᱣ ᱞᱮᱱᱟ, ᱟᱨ ᱚᱸᱰᱮ 2 ᱵᱚᱪᱷᱚᱨ ᱥᱴᱮᱡᱽ ᱨᱮ ᱫᱮᱡᱚᱜ ᱞᱟᱹᱜᱤᱫ ᱩᱱᱠᱩ ᱠᱚ ᱨᱚᱲ ᱟᱸᱡᱚᱢ ᱛᱮ ᱤᱧ ᱦᱚᱸᱧ ᱢᱮᱱᱮᱫ ᱛᱟᱦᱮᱱᱟ, ᱤᱧ ᱦᱚᱸ ᱚᱱᱟᱨᱮ ᱡᱚᱵᱟᱵ ᱩᱱᱠᱩ ᱱᱮᱛᱟ ᱠᱚ ᱮᱢᱟ ᱠᱚ ᱨᱮᱭᱟᱜ ᱛᱟᱦᱮᱸ ᱠᱟᱱ ᱛᱤᱧᱟᱹ᱾ ᱢᱮᱱᱠᱷᱟᱡ ᱚᱠᱛᱮ ᱮᱠᱟᱞ ᱵᱟᱠᱚ ᱮᱢᱟᱫᱤᱧᱟᱹ᱾ 2 ᱵᱚᱪᱷᱚᱨᱤᱧ ᱠᱳᱥᱤᱥ ᱠᱮᱫᱟ, ᱚᱱᱟ ᱤᱭᱟᱹᱛᱮᱧ ᱟᱹᱲᱤᱥᱮᱱ ᱛᱮ ᱛᱮᱥᱟᱨ ᱵᱚᱪᱷᱚᱨ ᱦᱚᱸ ᱵᱟᱹᱧ ᱪᱟᱞᱟᱣ ᱞᱮᱱᱟ᱾ ᱟᱫᱚ ᱚᱱᱟ ᱤᱭᱟᱹ ᱛᱮᱦᱚᱸ ᱢᱤᱫᱴᱮᱱ ᱟᱵᱚ ᱫᱚ ᱜᱷᱮᱨᱱᱟ ᱫᱨᱤᱥᱴᱤ ᱛᱮᱜᱮ ᱠᱚ ᱧᱮᱞ ᱵᱚᱱᱟ ᱮᱴᱟᱜ ᱠᱚᱫᱚ᱾ ᱱᱚᱣᱟ ᱫᱚ ᱤᱧᱟᱹᱜ ᱚᱱᱩᱵᱷᱚᱵ ᱢᱮᱱᱟᱜᱼᱟ᱾ ᱟᱨ ᱟᱵᱚᱣᱟᱜ ᱵᱤᱠᱟᱥ ᱧᱮᱧᱮᱞ ᱦᱚᱸ ᱵᱟᱝ ᱥᱟᱱᱟ ᱠᱚᱣᱟ ᱮᱴᱟᱜ ᱠᱚᱫᱚ᱾ ᱟᱫᱚ ᱚᱱᱟ ᱤᱭᱟᱹ ᱤᱧ ᱴᱷᱮᱱ ᱫᱚ ᱟᱫᱚ ᱥᱚᱴᱷᱤᱠ ᱩᱛᱛᱚᱨ ᱫᱚ ᱮᱱᱛᱮᱫ ᱱᱚᱣᱟ ᱨᱮᱭᱟᱜ ᱫᱚ ᱪᱮᱫᱟᱜ ᱵᱟᱠᱚ ᱱᱮᱣᱛᱟ ᱞᱮᱫᱮᱭᱟ, ᱤᱧᱟᱹᱜ ᱚᱱᱩᱢᱟᱱ ᱫᱚ ᱚᱸᱰᱮ ᱜᱮ ᱢᱮᱱᱫᱟ᱾ ᱱᱩᱭ ᱫᱚᱭ ᱥᱟᱱᱛᱷᱟᱞ ᱠᱩᱲᱤ ᱠᱟᱱᱟᱭ ᱥᱮ ᱟᱭᱳ ᱦᱚᱲ ᱠᱟᱱᱟᱭ, ᱚᱱᱟ ᱤᱭᱟᱹᱛᱮ ᱱᱩᱠᱩ ᱫᱚ ᱵᱟᱹᱲᱤᱡᱟᱜ ᱠᱚ ᱠᱟᱹᱢᱤᱭᱮᱫᱟ᱾ ᱛᱚᱵᱮ ᱠᱷᱟᱱ ᱫᱤᱥᱚᱢ ᱯᱮᱲᱟ ᱠᱚ ᱥᱮ ᱥᱟᱢᱭᱟᱞ ᱦᱟᱸᱥᱫᱟ, ᱵᱚᱞᱮ ᱚᱠᱟ ᱟᱢ ᱛᱮᱞᱟᱢ ᱫᱚᱦᱚ ᱞᱮᱫ, ᱱᱚᱣᱟ ᱨᱮᱭᱟᱜ ᱫᱚ ᱩᱱᱟᱹᱜ ᱥᱚᱴᱷᱤᱠ ᱡᱚᱵᱟᱵ ᱥᱮ ᱥᱟᱹᱦᱤ, ᱵᱚᱞᱮ ᱯᱩᱨᱟᱹᱯᱩᱨᱤ ᱥᱟᱹᱦᱤ ᱡᱚᱵᱟᱵ ᱫᱚ ᱵᱟᱢ ᱧᱟᱢ ᱫᱟᱲᱮᱭᱟᱜ ᱠᱟᱱᱟ ᱡᱮ ᱥᱮ ᱮᱱᱛᱮ ᱪᱮᱫᱟᱜ ᱮᱱᱛᱮ ᱱᱚᱣᱟ ᱫᱚ ᱩᱱᱠᱩᱣᱟᱜ ᱠᱟᱛᱷᱟ ᱠᱟᱱᱟ ᱟᱨ ᱩᱱᱠᱩ ᱪᱮᱫᱟᱜ ᱵᱟᱠᱚ ᱱᱮᱣᱛᱟ ᱞᱮᱫᱮᱭᱟ, ᱩᱱᱠᱩᱣᱟᱜ ᱢᱚᱱᱮ ᱨᱮᱭᱟᱜ ᱠᱟᱛᱷᱟ ᱪᱮᱫ ᱠᱷᱟᱹᱛᱤᱨ ᱪᱮᱫ ᱢᱚᱛᱞᱚᱵ ᱛᱟᱦᱮᱸ ᱠᱟᱱ ᱛᱟᱠᱚᱣᱟ, ᱚᱱᱟ ᱫᱚ ᱩᱱᱠᱩ ᱠᱩᱞᱤ ᱟᱱᱮᱡ ᱜᱮ ᱚᱱᱟ ᱫᱚ ᱯᱩᱨᱟᱹ ᱥᱟᱹᱦᱤ ᱡᱚᱵᱟᱵ ᱫᱚ ᱧᱟᱢᱚᱜᱼᱟ᱾ ᱟᱫᱚ ᱱᱩᱭ ᱵᱟᱵᱟ ᱟᱭᱟᱜ ᱚᱱᱩᱵᱷᱚᱵ ᱥᱮ ᱚᱱᱟ ᱟᱡ ᱦᱚᱸᱭ ᱚᱠᱟᱭ ᱥᱮᱞᱮᱫ ᱵᱟᱲᱟ ᱞᱮᱱ, ᱪᱟᱞᱟᱣ ᱵᱟᱲᱟ ᱞᱮᱱ ᱟᱨ ᱩᱱᱠᱩ ᱥᱚᱸᱜᱮ ᱚᱠᱟ ᱟᱡ ᱥᱚᱸᱜᱮ ᱛᱮ ᱚᱠᱟ ᱜᱷᱚᱴᱱᱟ ᱵᱤᱛᱟᱹᱣ ᱞᱮᱱ, ᱚᱱᱟ ᱦᱤᱥᱟᱹᱵ ᱛᱮ ᱚᱱᱟ ᱚᱱᱩᱢᱟᱱ ᱞᱟᱜᱟᱣ ᱠᱟᱛᱮ ᱟᱡ ᱡᱚᱵᱟᱵᱮ ᱮᱢ ᱠᱟᱱᱟ᱾ ᱛᱚᱵᱮ ᱠᱷᱟᱱ ᱟᱨᱦᱚᱸ ᱞᱟᱦᱟ ᱥᱮᱫ ᱵᱚᱱ ᱧᱮᱞᱟ᱾ ᱥᱤᱵᱞᱟᱞ ᱴᱩᱰᱩ ᱱᱩᱭᱮ ᱠᱩᱠᱞᱤᱭ ᱫᱚᱦᱚ ᱟᱠᱟᱫᱟ, ᱟᱵᱚ ᱥᱟᱱᱛᱟᱞ ᱟᱹᱫᱤᱵᱟᱹᱥᱤ ᱫᱚ ᱡᱟᱦᱮᱨ ᱛᱷᱟᱱ ᱟᱨ ᱢᱟᱹᱡᱷᱤ ᱛᱷᱟᱱ ᱨᱮᱫᱚ ᱪᱮᱫᱟᱜ ᱨᱟᱹᱡᱟᱹ ᱪᱮᱫᱟᱜ ᱵᱟᱵᱚᱱ ᱯᱩᱡᱟᱹᱭᱮᱫᱟ? ᱵᱚᱞᱮ ᱱᱩᱭ ᱠᱩᱠᱞᱤᱭ ᱫᱚᱦᱚ ᱟᱠᱟᱫᱟ, ᱟᱵᱚ ᱥᱟᱱᱛᱟᱞ ᱟᱹᱫᱤᱵᱟᱹᱥᱤ ᱫᱚ ᱡᱟᱦᱮᱨ ᱛᱷᱟᱱ ᱟᱨ ᱢᱟᱹᱡᱷᱤ ᱛᱷᱟᱱ ᱨᱮ ᱨᱟᱹᱡᱟᱹ ᱪᱮᱫᱟᱜ ᱵᱟᱵᱚᱱ ᱯᱩᱡᱟᱹᱭᱮᱫᱟ? ᱱᱚᱣᱟ ᱠᱩᱠᱞᱤ ᱫᱚᱦᱚ ᱟᱠᱟᱫᱟ᱾ ᱟᱫᱚ ᱢᱟ ᱵᱟ, ᱚᱱᱟ ᱪᱮᱫᱟᱜ ᱵᱟᱵᱚᱱ ᱯᱩᱡᱟᱹᱭᱮᱫᱟ? ᱟᱵᱚ ᱫᱚ ᱟᱹᱰᱤ ᱨᱮᱸᱜᱮᱡ ᱦᱚᱲ᱾ ᱟᱫᱚ ᱚᱱᱟ ᱤᱭᱟᱹᱛᱮ ᱦᱚᱸ ᱤᱧᱟᱹᱜ ᱚᱱᱩᱢᱟᱱ ᱫᱚ ᱱᱚᱣᱟ ᱦᱚᱸ ᱢᱮᱱᱟᱜᱼᱟ, ᱵᱚᱞᱮ ᱨᱮᱸᱜᱮᱡ ᱦᱚᱲ ᱤᱭᱟᱹᱛᱮ ᱫᱤᱱᱟᱹᱢ ᱦᱤᱞᱳᱜ ᱯᱩᱡᱟᱹ ᱫᱚ ᱟᱹᱰᱤ ᱢᱩᱥᱠᱤᱞ ᱵᱚᱱ ᱵᱩᱡᱷᱟᱹᱣ ᱮᱫᱟ᱾ ᱟᱨ ᱟᱵᱚ ᱥᱟᱱᱛᱟᱲ ᱦᱚᱯᱚᱱ ᱫᱚ ᱱᱚᱣᱟ ᱮᱠᱮᱱ ᱡᱚᱢ ᱟᱨ ᱧᱩ ᱜᱮ ᱟᱥᱚᱞᱟᱜ ᱫᱚᱵᱚᱱ ᱢᱮᱛᱟᱜᱼᱟ᱾ ᱪᱟᱸᱫᱚ ᱥᱮᱣᱟ ᱫᱚ ᱢᱤᱪᱷᱟᱹ ᱜᱮᱵᱚᱱ ᱢᱮᱛᱟᱜᱼᱟ᱾ ᱟᱫᱚ ᱚᱱᱟ ᱤᱭᱟᱹᱛᱮ ᱫᱮᱵ ᱥᱮᱣᱟ ᱦᱚᱸ, ᱟᱨ ᱚᱸᱰᱮ ᱫᱚ ᱫᱮᱣᱛᱟ ᱢᱮᱱᱟᱜ ᱠᱚᱛᱟ ᱵᱚᱱᱟ ᱡᱟᱦᱮᱨ ᱛᱷᱟᱱ ᱨᱮ, ᱢᱟᱹᱡᱷᱤ ᱛᱷᱟᱱ ᱨᱮ᱾ ᱟᱫᱚ ᱚᱱᱟ ᱤᱭᱟᱹᱛᱮ ᱮᱠᱮᱱ ᱟᱨ ᱟᱵᱚᱣᱟᱜ ᱥᱚᱢᱟᱡᱽ ᱨᱮᱦᱚᱸ ᱱᱚᱝᱠᱟᱱᱟᱜ ᱠᱟᱛᱷᱟ ᱯᱷᱟᱭᱞᱟᱣ ᱟᱠᱟᱱᱟ, ᱵᱚᱞᱮ ᱚᱱᱟ ᱡᱟᱦᱮᱨ ᱛᱷᱟᱱ ᱢᱟᱹᱡᱷᱤ ᱛᱷᱟᱱ ᱨᱮᱫᱚ ᱩᱱᱠᱩ ᱞᱮᱠᱷᱟ ᱡᱚᱠᱷᱟ ᱦᱚᱲ ᱠᱚ ᱯᱩᱡᱟᱹ ᱯᱟᱴ ᱫᱟᱲᱮᱭᱟᱜᱼᱟ, ᱟᱨ ᱟᱵᱚ ᱵᱟᱹᱲᱛᱤ ᱦᱚᱲ ᱫᱚ ᱵᱟᱝ᱾ ᱢᱮᱱᱠᱷᱟᱱ ᱟᱵᱚᱣᱟᱜ ᱥᱚᱢᱟᱡᱽ ᱨᱮ ᱦᱚᱸ ᱡᱚᱛᱚ ᱦᱚᱲᱟᱜ ᱜᱮ ᱟᱹᱭᱫᱟᱹᱨᱤ ᱢᱮᱱᱟᱜ ᱛᱟᱵᱚᱱᱟ ᱯᱩᱡᱟᱹᱭ ᱞᱟᱹᱜᱤᱫ ᱡᱟᱦᱮᱨ ᱛᱷᱟᱱ ᱢᱟᱹᱡᱷᱤ ᱛᱷᱟᱱ ᱨᱮᱦᱚᱸ᱾ ᱮᱱᱛᱮ ᱩᱱᱠᱩ ᱢᱟᱹᱡᱷᱤ, ᱯᱟᱨᱟᱱᱤᱠ, ᱱᱟᱭᱠᱮ, ᱡᱚᱜᱽ ᱢᱟᱹᱡᱷᱤ, ᱜᱚᱰᱮᱛ ᱟᱵᱚ ᱜᱮᱵᱚᱱ ᱵᱮᱱᱟᱣ ᱟᱠᱟᱫ ᱠᱚᱣᱟ᱾ 16 ᱟᱱᱟ ᱨᱟᱭᱚᱛ ᱤᱭᱟᱹ ᱛᱮᱜᱮ ᱢᱟᱹᱡᱷᱤ ᱵᱮᱱᱟᱣ ᱟᱠᱟᱱᱟ, 16 ᱟᱱᱟ ᱨᱟᱭᱚᱛ ᱛᱮᱜᱮ ᱱᱟᱭᱠᱮ ᱵᱮᱱᱟᱣ ᱟᱠᱟᱱᱟ, ᱵᱮᱱᱟᱣ ᱟᱠᱟᱫᱮᱭᱟ ᱵᱚᱱ᱾ ᱟᱨ ᱚᱱᱟ ᱤᱭᱟᱹᱛᱮ ᱱᱚᱣᱟ ᱫᱚ ᱡᱟᱦᱮᱨ ᱛᱷᱟᱱ ᱢᱟᱹᱡᱷᱤ ᱛᱷᱟᱱ ᱫᱚ 16 ᱟᱱᱟ ᱨᱟᱭᱚᱛᱟᱜ ᱦᱚᱠ ᱫᱟᱨ ᱢᱮᱱᱟᱜᱼᱟ᱾ ᱟᱫᱚ ᱚᱱᱟᱛᱮ ᱟᱵᱚ ᱫᱚ ᱱᱤᱛ ᱢᱟ ᱩᱱᱠᱩ ᱢᱟᱹᱡᱷᱤ ᱛᱷᱟᱱ ᱦᱚᱸ ᱡᱮᱞᱮᱠᱟ ᱟᱭᱢᱟ ᱞᱮᱠᱟᱱ ᱠᱚ ᱢᱟᱹᱡᱷᱤ ᱠᱚ ᱦᱩᱭ ᱠᱟᱱᱟ᱾ ᱚᱱᱟ ᱤᱭᱟᱹᱛᱮ ᱱᱤᱛ ᱢᱟ, ᱯᱟᱹᱦᱤᱞ ᱢᱟ ᱧᱮᱞ ᱵᱟᱲᱟᱜ ᱠᱟᱱ ᱛᱟᱦᱮᱸᱱᱟ, ᱵᱚᱞᱮ ᱢᱟᱹᱡᱷᱤ ᱛᱷᱟᱱ ᱥᱚᱯᱛᱟ ᱨᱮᱠᱚ ᱢᱟᱹᱡᱷᱤ ᱜᱚᱜᱚᱭ ᱥᱟᱯᱷᱟ ᱦᱚᱴᱚ ᱠᱟᱜ ᱠᱟᱱ ᱛᱟᱦᱮᱱᱟ, ᱥᱟᱯᱷᱟ ᱠᱟᱜ ᱠᱟᱱ ᱛᱟᱦᱮᱱᱟᱠᱚ᱾ ᱢᱮᱱᱠᱷᱟᱱ ᱱᱮᱛᱟᱨ ᱫᱚ ᱚᱱᱟ ᱠᱚᱦᱚᱸ ᱵᱟᱝ ᱦᱩᱭᱩᱜ ᱠᱟᱱᱟ, ᱜᱩᱨᱤᱡ ᱥᱟᱯᱷᱟ ᱮᱢᱟᱱ᱾ ᱟᱫᱚ ᱚᱱᱠᱟ ᱞᱮᱠᱟᱛᱮ ᱤᱧᱟᱹᱜ ᱚᱱᱩᱢᱟᱱ ᱫᱚ ᱮᱱᱮ ᱮᱸᱰᱮ ᱜᱤᱧ ᱞᱟᱹᱭ ᱠᱮᱫᱟ᱾ ᱟᱪᱪᱷᱟ, ᱵᱟ, ᱱᱚᱰᱮ ᱱᱟᱥᱮᱱᱟᱜ ᱦᱚᱲ ᱱᱟᱦᱟᱜ ᱩᱱᱟᱹᱜ ᱫᱤᱥᱚᱢ ᱦᱚᱲ ᱠᱚ ᱛᱷᱚᱲᱟ ᱱᱟᱦᱟᱜ ᱵᱟᱠᱚ ᱵᱩᱡᱷᱟᱹᱣ ᱛᱤᱭᱳᱜ ᱮᱫᱟ, ᱵᱚᱞᱮ ᱱᱚᱰᱮ ᱱᱟᱥᱮᱭᱟᱜ ᱯᱩᱥᱴᱟᱹᱣ ᱠᱚᱢᱮ, ᱵᱚᱞᱮ ᱚᱠᱟ ᱫᱚ ᱩᱱᱤ ᱠᱩᱠᱞᱤᱭ ᱫᱚᱦᱚ ᱠᱮᱫ, ᱟᱫᱚ ᱚᱱᱟ ᱨᱮᱫᱚ ᱟᱨᱦᱚᱸ ᱢᱤᱫᱴᱮᱡ ᱤᱧᱟᱹᱜ ᱵᱩᱡᱷᱟᱹᱣ ᱞᱮᱠᱟᱛᱮ ᱵᱚᱞᱮ ᱱᱚᱣᱟ ᱠᱩᱠᱞᱤ ᱟᱨᱦᱚᱸ ᱩᱠᱩ ᱟᱠᱟᱱᱟ ᱡᱮ ᱵᱚᱞᱮ ᱟᱵᱚ ᱚᱠᱟ ᱢᱟᱹᱡᱷᱤ ᱛᱷᱟᱱ ᱟᱨ ᱡᱟᱦᱮᱨ ᱛᱷᱟᱱ ᱢᱮᱱᱟᱜ, ᱪᱮᱫ ᱚᱱᱟ ᱨᱮᱫᱚ ᱟᱵᱚ ᱨᱟᱹᱡᱽ ᱫᱤᱱ ᱦᱚᱸᱵᱚᱱ ᱯᱩᱡᱟᱹ ᱫᱟᱲᱮᱭᱟᱜᱼᱟ ᱥᱮ ᱵᱟᱝ? ᱨᱟᱹᱡᱽ ᱫᱤᱱ ᱦᱚᱸᱵᱚᱱ ᱯᱩᱡᱟᱹ ᱫᱟᱲᱮᱭᱟᱜ ᱜᱮᱭᱟ᱾ ᱮᱱᱛᱮ ᱡᱚᱛᱚ ᱦᱚᱲᱟᱜ ᱚᱱᱟ ᱫᱚ 16 ᱟᱱᱟ ᱨᱟᱭᱚᱛᱟᱜ ᱢᱟᱹᱡᱷᱤ ᱛᱷᱟᱱ ᱠᱟᱱᱟ, ᱢᱤᱫ ᱦᱚᱲᱟᱜ ᱫᱚ ᱵᱟᱝ ᱠᱟᱱᱟ᱾ ᱟᱫᱚ ᱱᱤᱛᱚᱜ ᱟᱵᱚᱣᱟᱜ ᱥᱚᱢᱟᱡᱽ ᱨᱮ ᱚᱱᱠᱟ ᱠᱚ ᱵᱟᱠᱚ ᱯᱩᱡᱟᱹ ᱟᱹᱜᱩ ᱟᱠᱟᱫ ᱛᱮ ᱨᱮᱸᱜᱮᱡ ᱱᱟᱪᱟᱨ ᱜᱮᱛᱮ ᱵᱚᱱ ᱰᱷᱮᱨ ᱛᱮᱫ ᱦᱚᱲ ᱢᱟ ᱪᱟᱸᱫᱚ ᱥᱮ ᱫᱮᱵ ᱥᱮ ᱥᱤᱥᱤᱨᱡᱟᱹᱣᱤᱡ ᱵᱟᱵᱟ ᱫᱤᱥᱟᱹᱭ ᱞᱟᱹᱜᱤᱫ ᱫᱚ ᱢᱤᱫᱴᱷᱮᱱ ᱡᱟᱭᱜᱟ ᱠᱚ ᱫᱚᱦᱚ ᱟᱠᱟᱫ ᱵᱚᱱᱟ, ᱡᱟᱦᱮᱨ ᱛᱷᱟᱱ, ᱢᱟᱹᱡᱷᱤ ᱛᱷᱟᱱ᱾ ᱟᱫᱚ ᱚᱱᱟ ᱨᱮᱫᱚ ᱡᱚᱛᱚ ᱦᱚᱲᱟᱜ ᱦᱚᱠ ᱢᱮᱱᱟᱜᱼᱟ, ᱟᱹᱭᱫᱟᱹᱨᱤ ᱢᱮᱱᱟᱜᱼᱟ᱾ ᱟᱨ ᱟᱵᱚᱣᱟᱜ ᱨᱮᱸᱜᱮᱡ ᱨᱟᱵᱟᱝ ᱚᱸᱰᱮ ᱵᱚᱱ ᱞᱟᱹᱭ ᱫᱟᱲᱮᱭᱟᱜᱼᱟ ᱟᱯᱟᱱ ᱟᱹᱯᱤᱱ ᱛᱮᱦᱚᱸ᱾ ᱟᱨ ᱟᱛᱳ ᱜᱟᱶᱛᱟ ᱨᱮ ᱛᱤᱱ ᱦᱟᱹᱵᱤᱡ, ᱛᱤᱱ ᱡᱚᱠᱷᱮᱱ ᱟᱛᱳ ᱜᱟᱶᱛᱟ ᱨᱮ ᱡᱟᱦᱟᱱᱟᱜ ᱢᱩᱥᱠᱤᱞ ᱯᱟᱭᱫᱟᱜ ᱠᱟᱱᱟ ᱥᱮ ᱨᱳᱜᱽ ᱵᱤᱜᱷᱤᱱ ᱥᱮᱴᱮᱨᱚᱜ ᱠᱟᱱᱟ, ᱩᱱ ᱡᱚᱠᱷᱮᱱ ᱫᱚ ᱡᱚᱛᱚ ᱦᱚᱲ ᱡᱟᱨᱣᱟ ᱠᱟᱛᱮ ᱜᱮ ᱟᱨ ᱪᱟᱸᱫᱟ ᱵᱷᱮᱡᱟ ᱠᱟᱛᱮ ᱟᱨ ᱚᱸᱰᱮ ᱵᱚᱱ ᱟᱨᱚᱡᱽ ᱮᱫᱟ ᱥᱮ ᱟᱹᱨᱡᱤᱭᱮᱫᱟ, ᱚᱱᱟ ᱫᱚ ᱩᱱᱠᱩ ᱢᱟᱹᱡᱷᱤ ᱯᱟᱨᱟᱱᱤᱠ ᱠᱚᱜᱮ, ᱞᱮᱠᱷᱟ ᱦᱚᱲ ᱠᱚᱜᱮ᱾ ᱟᱫᱚ ᱢᱮᱱᱠᱷᱟᱱ ᱚᱱᱟᱨᱮ ᱡᱚ ᱠᱷᱚᱨᱪᱟ ᱞᱟᱜᱟᱜ ᱠᱟᱱᱟ, ᱚᱱᱟ ᱫᱚ 16 ᱟᱱᱟ ᱨᱟᱭᱚᱛ ᱠᱚ ᱮᱢ ᱮᱫᱟ᱾ ᱛᱚᱵᱮ ᱠᱷᱟᱱ ᱥᱤᱵᱞᱟᱞ ᱴᱩᱰᱩ, ᱚᱠᱟ ᱟᱢ ᱠᱩᱠᱞᱤ ᱫᱚᱦᱚ ᱞᱮᱫ, ᱚᱱᱟ ᱨᱮᱭᱟᱜ ᱛᱮᱞᱟ ᱫᱚ ᱡᱟᱹᱱᱤᱡ ᱮᱢ ᱧᱟᱢ ᱠᱮᱫᱟ᱾ ᱟᱫᱚ ᱤᱧ ᱴᱷᱮᱡ ᱠᱷᱚᱡ ᱟᱢ ᱴᱷᱮᱡ ᱱᱤᱭᱟᱹᱜᱮ ᱱᱮᱦᱚᱨ ᱛᱟᱦᱮᱱᱟ ᱡᱮ ᱚᱠᱟ ᱵᱟᱵᱟᱭ ᱞᱟᱹᱭ ᱠᱮᱫ, ᱚᱱᱟ ᱢᱟᱹᱡᱷᱤ ᱛᱷᱟᱱ ᱨᱮᱫᱚ ᱨᱟᱹᱡᱽ ᱫᱤᱱ ᱦᱚᱸᱵᱚᱱ ᱫᱮᱣᱟ ᱥᱮᱣᱟ ᱫᱟᱲᱮᱭᱟᱜᱼᱟ ᱥᱮᱵᱚᱱ ᱯᱩᱡᱟᱹ ᱫᱟᱲᱮᱭᱟᱜᱼᱟ᱾ ᱟᱫᱚ ᱢᱟ ᱟᱢᱜᱮ, ᱟᱢ ᱴᱷᱮᱡ ᱱᱮᱦᱚᱨ ᱛᱟᱦᱮᱱᱟ ᱵᱚᱞᱮ ᱟᱢᱜᱮ ᱱᱚᱣᱟ ᱠᱟᱹᱢᱤ ᱦᱚᱨᱟ ᱚᱠᱟ ᱫᱚ ᱠᱩᱠᱞᱤᱢ ᱫᱚᱦᱚ ᱞᱮᱫ, ᱟᱫᱚ ᱛᱮᱦᱮᱧ ᱠᱷᱚᱡ ᱫᱚ ᱟᱢ ᱫᱚᱢ ᱟᱡᱟᱫ ᱮᱱᱟ ᱟᱨ ᱱᱚᱣᱟ ᱠᱚ ᱠᱟᱹᱢᱤ ᱞᱟᱹᱜᱤᱫ ᱟᱢ ᱫᱚ ᱪᱷᱩᱴᱟᱹᱜ ᱛᱟᱵᱚᱱ ᱢᱮ ᱟᱨ ᱦᱚᱲ ᱡᱮᱢᱚᱱ ᱟᱢ ᱧᱮᱞ ᱛᱮᱠᱚ ᱟᱹᱭᱩᱨᱚᱜ᱾ ᱛᱚᱵᱮ ᱠᱷᱟᱱ ᱟᱨᱦᱚᱸ ᱞᱟᱦᱟ ᱥᱮᱫ ᱵᱚᱱ ᱵᱟᱲᱦᱟᱜᱼᱟ᱾ ᱥᱟᱹᱜᱩᱱ ᱢᱟᱨᱟᱱᱰᱤ, ᱥᱟᱹᱜᱩᱱ ᱢᱟᱨᱟᱱᱰᱤ ᱱᱩᱭᱮ ᱠᱩᱠᱞᱤᱭ ᱫᱚᱦᱚ ᱟᱠᱟᱫᱟ, ᱥᱟᱨᱟᱥᱚᱛᱤ ᱫᱚ ᱟᱵᱚᱨᱮᱱ ᱥᱮ ᱫᱤᱠᱩ ᱨᱮᱱ? ᱟᱫᱚ ᱢᱟ ᱛᱚᱵᱮ ᱵᱟ, ᱱᱚᱣᱟ ᱨᱮᱭᱟᱜ ᱛᱮᱞᱟ ᱮᱢᱟᱭ ᱢᱮ, ᱥᱟᱨᱟᱥᱚᱛᱤ ᱫᱚ ᱟᱵᱚᱨᱮᱱ ᱥᱮ ᱫᱤᱠᱩ ᱨᱮᱱ? ᱟᱫᱚ ᱤᱧᱟᱹᱜ ᱵᱟᱲᱟᱭ ᱞᱮᱠᱟ ᱛᱚ ᱥᱮ ᱜᱩᱨᱩ ᱯᱩᱨᱠᱷᱟᱹᱣᱟᱜ ᱞᱟᱹᱭ ᱤᱭᱟᱹ ᱛᱮᱫᱚ ᱟᱵᱚᱨᱮᱱ ᱩᱱᱠᱩ ᱞᱟᱦᱟᱛᱮ ᱡᱮᱞᱮᱠᱟ ᱟᱹᱰᱤ ᱫᱤᱱ ᱧᱚᱜ ᱫᱚ ᱟᱵᱚ ᱫᱚ ᱫᱮᱵᱤ ᱥᱚᱨᱚᱥᱚᱛᱤ ᱯᱩᱡᱟᱹ ᱫᱚ ᱢᱩᱨᱛᱤ ᱟᱹᱜᱩ ᱠᱟᱛᱮ ᱵᱟᱵᱚᱱ ᱯᱩᱡᱟᱹᱭᱮᱫ ᱛᱟᱦᱮᱱᱟ᱾ ᱚᱱᱟ ᱤᱭᱟᱹᱛᱮ ᱫᱤᱥᱚᱢ ᱦᱚᱲ ᱠᱚ ᱢᱮᱱᱫᱟ, ᱢᱩᱨᱛᱤ ᱯᱩᱡᱟᱹ ᱫᱚ ᱵᱟᱝ ᱠᱟᱱ ᱛᱟᱵᱚᱱᱟ᱾ ᱤᱱᱟᱹᱴᱟᱜ ᱫᱚᱧ ᱮᱱᱛᱮ ᱵᱟᱵᱚᱱ ᱞᱟᱦᱟ ᱛᱮᱵᱚᱱ ᱧᱮᱞ ᱟᱠᱟᱫ ᱛᱮ ᱤᱧ ᱦᱚᱧ ᱢᱮᱱ ᱠᱮᱭᱟ, ᱚᱱᱟ ᱢᱩᱨᱛᱤ ᱵᱮᱱᱟᱣ ᱠᱟᱛᱮ ᱯᱩᱡᱟᱹ ᱫᱚ ᱵᱟᱝ ᱠᱟᱱ ᱛᱟᱵᱚᱱᱟ, ᱢᱮᱱᱠᱷᱟᱱ ᱥᱚᱨᱚᱥᱚᱛᱤ ᱫᱚ ᱯᱩᱡᱟᱹᱣᱟᱭ ᱠᱟᱱᱟ ᱱᱟᱭᱠᱮ ᱡᱟᱦᱮᱨ ᱨᱮ᱾ ᱤᱱᱟᱹᱜ ᱦᱟᱹᱵᱤᱡ ᱫᱚᱧ ᱵᱟᱲᱟᱭᱟ, ᱟᱸᱡᱚᱢ ᱠᱟᱹᱫᱟᱹᱧ᱾ ᱦᱮᱸ, ᱩᱱᱠᱩ ᱠᱚᱴᱷᱮᱡ ᱜᱮ, ᱜᱩᱨᱩ ᱠᱚᱴᱷᱮᱡ ᱦᱚᱧ ᱟᱸᱡᱚᱢ ᱠᱟᱫᱟ᱾ ᱟᱫᱚ ᱚᱱᱟ ᱤᱭᱟᱹᱛᱮᱧ ᱢᱮᱱ ᱠᱮᱭᱟ, ᱟᱵᱚᱨᱮᱱ ᱠᱟᱱ ᱜᱮᱭᱟᱭ ᱥᱚᱨᱚᱥᱚᱛᱤ᱾ ᱟᱨ ᱱᱩᱠᱩ ᱱᱚᱰᱮ ᱢᱟ ᱟᱵᱚᱜᱮ ᱟᱹᱫᱤᱵᱟᱹᱥᱤ ᱟᱹᱫ ᱨᱮᱱ ᱢᱟᱱᱣᱟ ᱢᱟ ᱱᱚᱰᱮ ᱱᱚᱣᱟ ᱵᱷᱟᱨᱚᱛ ᱫᱤᱥᱚᱢ ᱨᱮ ᱱᱩᱠᱩ ᱢᱟ ᱮᱱᱛᱮ ᱚᱠᱟ ᱠᱚᱨᱮ ᱠᱷᱚᱡ ᱪᱚ ᱵᱟᱦᱨᱮ ᱫᱤᱥᱚᱢ ᱠᱚᱨᱮ ᱠᱷᱚᱡ ᱠᱚ ᱦᱮᱡ ᱠᱟᱱᱟ ᱠᱟᱛᱮ ᱟᱵᱚ ᱛᱟᱞᱟᱨᱮ ᱱᱚᱰᱮ ᱟᱵᱚ ᱡᱷᱟᱲᱠᱷᱚᱸᱰᱤ ᱥᱮ ᱵᱤᱦᱟᱨ ᱨᱮ ᱥᱮ ᱟᱨ ᱡᱟᱭᱜᱟ ᱨᱮ ᱢᱮᱱᱟᱜ ᱠᱚᱣᱟ᱾ ᱱᱩᱠᱩ ᱫᱚ ᱱᱚᱣᱟ ᱦᱮᱡ ᱛᱟᱭᱱᱚᱢ ᱛᱮ ᱵᱟᱹᱱᱤᱡᱽ ᱵᱮᱯᱟᱨ ᱥᱮ ᱯᱩᱡᱟᱹ ᱯᱟᱴ ᱵᱟᱲᱟᱭᱟᱠᱚ ᱟᱨ ᱠᱚ ᱦᱮᱡ ᱮᱱᱟ ᱱᱚᱰᱮ ᱠᱚ ᱟᱨ ᱠᱚ ᱚᱲᱟᱜ ᱫᱩᱣᱟᱹᱨ ᱮᱱᱟ ᱠᱚ, ᱰᱮᱨᱟᱭᱮᱱᱟ᱾ ᱟᱵᱚ ᱜᱮᱵᱚᱱ ᱮᱢ ᱟᱠᱟᱫ ᱠᱚᱣᱟ ᱡᱟᱭᱜᱟ ᱡᱩᱢᱤ, ᱟᱵᱚᱣᱟᱜ ᱡᱟᱭᱜᱟ ᱨᱮ ᱩᱱᱠᱩ ᱢᱮᱱᱟᱜ ᱠᱚᱣᱟ᱾ ᱦᱮᱸ, ᱚᱱᱟ ᱤᱭᱟᱹ ᱛᱮ ᱢᱮᱱᱟ ᱫᱤᱠᱩ ᱯᱩᱥᱤ, ᱩᱱᱠᱩ ᱫᱚᱵᱚᱱ ᱢᱮᱛᱟ ᱠᱚᱣᱟ ᱦᱚᱲ ᱛᱮᱫᱚ᱾ ᱦᱮᱸ, ᱦᱮᱸ᱾ ᱟᱫᱚ ᱟᱵᱚ ᱜᱮᱵᱚᱱ ᱮᱢᱟᱫ ᱠᱚᱣᱟ᱾ ᱡᱮᱞᱮᱠᱟ ᱡᱟᱦᱟᱸ ᱴᱷᱮᱱ ᱫᱮᱵᱤ ᱫᱮᱣᱛᱟ ᱠᱚ ᱧᱟᱢ ᱮᱱᱟ, ᱱᱚᱣᱟ ᱡᱷᱟᱲᱠᱷᱚᱸᱰ ᱨᱮ, ᱡᱮᱞᱮᱠᱟ ᱫᱮᱣᱜᱷᱚᱨ ᱵᱟᱥᱩᱠᱤᱱᱟᱛᱷ ᱨᱮᱦᱚᱸ ᱚᱸᱰᱮ ᱡᱮᱞᱮᱠᱟ ᱠᱚ ᱢᱮᱱᱟ, ᱨᱟᱵᱚᱱ ᱵᱚᱞᱮ ᱦᱤᱢᱟᱞᱚᱭ ᱵᱩᱨᱩ ᱠᱷᱚᱱ ᱢᱟᱦᱟᱫᱮᱵᱮ ᱤᱫᱤᱭᱮᱫᱮ ᱛᱟᱦᱮᱱᱟ ᱞᱚᱝᱠᱟᱯᱩᱨᱤ ᱛᱮ᱾ ᱟᱫᱚ ᱩᱱ ᱡᱚᱠᱷᱮᱱ ᱩᱱᱤ ᱢᱟᱦᱟᱫᱮᱵᱮ ᱢᱮᱱ ᱞᱮᱫ ᱛᱟᱦᱮᱱᱟ, "ᱤᱧ ᱫᱚ ᱡᱟᱦᱟᱸ ᱴᱷᱮᱡ ᱮᱢ ᱡᱩᱫᱤᱢ ᱫᱚᱦᱚ ᱞᱤᱧ ᱠᱷᱟᱡ ᱫᱚ ᱚᱸᱰᱮ ᱜᱤᱧ ᱛᱟᱦᱮᱸ ᱩᱛᱟᱹᱨᱚᱜᱼᱟ᱾" ᱟᱫᱚ ᱚᱱᱟ ᱤᱭᱟᱹᱛᱮ ᱵᱟᱭ ᱫᱚᱦᱚᱭᱮᱫᱮᱭᱟ᱾ ᱢᱮᱱᱠᱷᱟᱱ ᱚᱱᱠᱟᱜᱮ ᱫᱮᱵᱤ ᱫᱮᱣᱛᱟ ᱠᱚ ᱩᱱᱤ ᱠᱚ ᱪᱟᱞ ᱵᱟᱡᱽ ᱠᱮᱫᱮᱭᱟ, ᱵᱚᱞᱮ ᱩᱱᱤ ᱠᱚ ᱚᱱᱠᱟᱱᱟᱜ ᱜᱮᱠᱚ ᱮᱢᱟᱣᱟᱫᱮᱭᱟ, ᱦᱮᱸ, ᱚᱱᱠᱟᱱᱟᱜ ᱵᱟᱱ ᱠᱚ ᱮᱢᱟᱣᱟᱫᱮᱭᱟ, ᱚᱠᱟ ᱫᱚ ᱨᱟᱪᱟᱛᱮ ᱡᱟᱹᱨᱩᱲ ᱟᱫᱮᱭᱟ᱾ ᱟᱨ ᱨᱟᱪᱟᱛᱮ ᱡᱟᱹᱨᱩᱲ ᱟᱫᱮ ᱠᱷᱟᱡ ᱫᱚ ᱚᱸᱰᱮ ᱫᱮᱣᱜᱷᱚᱨ ᱨᱮ ᱵᱮᱫᱽᱱᱟᱛᱷ ᱢᱩᱨᱢᱩ, ᱩᱱᱤ ᱫᱚ ᱵᱤᱛᱠᱤᱞᱮ ᱜᱩᱯᱤ ᱠᱟᱱ ᱛᱟᱦᱮᱱᱟ, ᱜᱟᱹᱭᱮ ᱜᱩᱯᱤ ᱠᱟᱱ ᱛᱟᱦᱮᱱᱟ᱾ ᱟᱫᱚ ᱩᱱᱤ ᱢᱮᱛᱟᱭ ᱠᱟᱱᱟ, "ᱱᱚᱜᱼᱚᱭ ᱢᱟᱦᱟᱫᱮᱵᱽ ᱢᱤᱫ ᱜᱷᱟᱹᱲᱤ ᱤᱭᱟᱹ ᱦᱟᱛᱟᱲᱮᱢ, ᱵᱚᱞᱮ ᱜᱚᱜ ᱦᱟᱛᱟᱲᱮᱢ᱾" ᱟᱫᱚ ᱩᱱᱤ ᱫᱚ ᱨᱟᱪᱟᱭ ᱮᱦᱚᱵ ᱮᱱᱟ, ᱨᱟᱪᱟ ᱜᱮ ᱵᱟᱝ ᱢᱚᱠᱚᱧᱚᱜ ᱠᱟᱱ ᱛᱟᱭᱟ᱾ ᱟᱨ ᱤᱱᱟᱹ ᱠᱟᱛᱮ ᱫᱚ ᱚᱱᱮ ᱤᱭᱟᱹ ᱢᱮᱱ ᱠᱮᱭᱟ, ᱩᱱᱤ ᱫᱚᱭ ᱦᱟᱢᱟᱞ ᱫᱮᱭᱟ ᱟᱨᱮ ᱢᱮᱱᱫᱟ, "ᱢᱟ ᱦᱤᱡᱩᱜ ᱢᱮ, ᱢᱟ ᱦᱤᱡᱩᱜ ᱢᱮ᱾" ᱟᱫᱚ ᱩᱱᱤ ᱨᱟᱵᱚᱱ ᱵᱟᱭ ᱩᱱᱤ ᱴᱷᱮᱡ ᱮ ᱦᱮᱡ ᱥᱮᱴᱮᱨ ᱞᱮᱱᱛᱮ, ᱚᱱᱟ ᱫᱚ ᱩᱱᱤ ᱫᱚᱭ ᱫᱚᱦᱚ ᱠᱮᱫᱮᱭᱟ ᱚᱛ ᱨᱮ᱾ ᱟᱫᱚ ᱚᱸᱰᱮ ᱜᱮ ᱩᱱᱤ ᱤᱭᱟᱹ ᱨᱮᱫᱚᱭ ᱛᱟᱦᱮᱸᱭᱮᱱᱟ ᱢᱟᱦᱟᱫᱮᱵ ᱫᱚ᱾ ᱟᱫᱚ ᱚᱸᱰᱮ ᱫᱚ ᱠᱚ ᱢᱮᱱᱟ ᱦᱚᱲ ᱟᱛᱳ ᱛᱟᱦᱮᱸ ᱠᱟᱱᱟ, ᱱᱤᱛ ᱦᱚᱸ ᱢᱤᱫ ᱜᱩᱥᱴᱤ ᱜᱟᱱ ᱫᱚ ᱢᱮᱱᱟᱜ ᱠᱚᱜᱮᱭᱟ ᱚᱱᱟ ᱫᱮᱣᱜᱷᱚᱨ ᱨᱮ ᱢᱩᱨᱢᱩ ᱜᱩᱥᱴᱤ᱾ ᱦᱮᱸ, ᱟᱫᱚ ᱚᱱᱠᱟ ᱠᱚ ᱞᱟᱹᱭᱟ ᱚᱱᱟ ᱠᱚᱨᱮᱱ ᱦᱚᱲ᱾ ᱚᱱᱠᱟᱛᱮ ᱚᱸᱰᱮ ᱛᱟᱭᱱᱚᱢ ᱛᱮᱫᱚ ᱫᱤᱠᱩ ᱠᱚ ᱦᱮᱡ ᱮᱱᱟ, ᱵᱟᱢᱲᱮ ᱠᱚ ᱦᱮᱡ ᱮᱱᱟ, ᱟᱨ ᱩᱱᱠᱩ ᱯᱩᱡᱟᱹ ᱠᱚ ᱮᱦᱚᱵ ᱠᱮᱫᱟ, ᱟᱨ ᱚᱸᱰᱮ ᱫᱚᱠᱚ ᱠᱚᱪᱞᱚᱱ ᱚᱪᱚᱭᱮᱱᱟ ᱦᱚᱲ ᱦᱚᱯᱚᱱ ᱚᱸᱰᱮ ᱫᱮᱣᱜᱷᱚᱨ ᱠᱷᱚᱡ᱾ ᱟᱨ ᱚᱸᱰᱮ ᱚᱠᱟ ᱠᱚᱥᱮᱫ ᱪᱚ ᱮᱴᱟᱜ ᱛᱮᱠᱚ ᱫᱟᱹᱲ ᱪᱟᱵᱟ ᱠᱮᱫᱟ, ᱚᱸᱰᱮᱱᱟᱜ ᱡᱟᱭᱜᱟ ᱡᱩᱢᱤ ᱫᱚ ᱩᱱᱠᱩ ᱠᱚ ᱮᱢ ᱪᱟᱵᱟᱣᱟᱫ ᱠᱚᱣᱟ᱾ ᱟᱫᱚ ᱚᱱᱠᱟ ᱜᱮ ᱟᱭᱢᱟ ᱡᱟᱭᱜᱟ ᱨᱮ ᱚᱱᱠᱟᱱᱟᱜ ᱩᱫᱟᱦᱚᱨᱚᱱ ᱢᱮᱱᱟᱜᱼᱟ᱾ ᱛᱚᱵᱮ ᱠᱷᱟᱱ ᱫᱤᱥᱚᱢ ᱯᱮᱲᱟ ᱠᱚ, ᱱᱚᱜᱼᱚᱭ ᱚᱠᱟ ᱵᱟᱵᱟᱭ ᱞᱟᱹᱭᱮᱫ ᱠᱟᱱ, ᱛᱮᱞᱟᱭ ᱞᱟᱹᱭ ᱤᱫᱤᱭᱮᱫ ᱠᱟᱱ, ᱱᱚᱯᱮ ᱟᱸᱡᱚᱢ ᱤᱫᱤᱭᱮᱫ ᱠᱟᱱ ᱜᱮᱭᱟ᱾ ᱟᱨᱦᱚᱸ ᱞᱟᱦᱟ ᱥᱮᱫ ᱵᱚᱱ ᱵᱟᱲᱦᱟᱜᱼᱟ᱾ ᱦᱟᱸᱥᱫᱟ ᱯᱟᱜᱽᱞᱟ ᱵᱟᱹᱵᱩ ᱱᱩᱭᱮ ᱠᱩᱠᱞᱤ ᱫᱚᱦᱚ ᱠᱟᱫᱟ, ᱟᱵᱚᱨᱮᱱ ᱠᱟᱱᱟ ᱠᱚ ᱠᱷᱟᱱ ᱢᱟᱨᱟᱝ ᱵᱩᱨᱩ ᱫᱚ ᱚᱠᱚᱭᱤᱡ ᱠᱟᱱᱟᱭ? ᱢᱟᱱᱮ ᱨᱟᱢ ᱞᱚᱠᱷᱚᱱ ᱡᱩᱫᱤ ᱟᱵᱚᱨᱮᱱ ᱠᱟᱱ ᱠᱷᱟᱱ ᱠᱤᱱ, ᱛᱚ ᱢᱟᱨᱟᱝ ᱵᱩᱨᱩ ᱫᱚᱭ ᱚᱠᱚᱭ ᱨᱮᱱ ᱠᱟᱱᱟ? ᱢᱟ ᱛᱚᱵᱮ ᱵᱟ ᱱᱩᱭ ᱱᱚᱣᱟ ᱨᱮᱭᱟᱜ ᱛᱮᱞᱟ ᱮᱢᱟᱣᱟᱭ᱾ ᱮᱱᱛᱮ ᱨᱟᱢ ᱞᱚᱠᱷᱚᱱ ᱦᱚᱸ ᱚᱱᱟᱧ ᱞᱟᱹᱭ ᱟᱠᱟᱫ, ᱞᱟᱦᱟᱛᱮ ᱡᱚᱵᱟᱵᱤᱧ ᱮᱢ ᱟᱠᱟᱫ, ᱨᱟᱢ ᱞᱚᱠᱷᱚᱱ ᱫᱚᱠᱤᱱ ᱟᱵᱚᱨᱮᱱ ᱠᱟᱱ ᱜᱮᱭᱟ᱾ ᱮᱱᱛᱮ ᱱᱤᱛ ᱦᱚᱸ ᱩᱱᱠᱩᱣᱟᱜ ᱫᱷᱟᱨᱟ ᱛᱮᱜᱮ ᱟᱵᱚ ᱫᱚ ᱢᱮᱱᱟᱜ ᱵᱚᱱᱟ᱾ ᱫᱟᱥᱟᱨᱟᱛ ᱫᱚ ᱥᱩᱨᱡᱚ ᱵᱚᱝᱥᱚ ᱠᱚ ᱢᱮᱛᱟᱭᱟ ᱟᱨ ᱟᱵᱚ ᱦᱚᱸ ᱥᱩᱨᱡᱚ ᱵᱚᱝᱥᱚ ᱠᱚ ᱢᱮᱛᱟ ᱵᱚᱱ ᱠᱟᱱᱟ᱾ ᱫᱚᱥᱚᱨᱚᱛᱷ ᱫᱚ ᱚᱱᱟ ᱩᱱᱠᱩᱣᱟᱜ ᱫᱷᱟᱨᱟ ᱛᱮᱜᱮ ᱟᱵᱚ ᱵᱚᱱ ᱵᱟᱯᱞᱟᱜ ᱠᱟᱱᱟ ᱟᱨ ᱵᱚᱱ ᱩᱱᱠᱩ ᱵᱟᱵᱽᱲᱮ ᱵᱚᱱ ᱫᱚᱦᱚᱭᱮᱫ ᱠᱚᱣᱟ᱾ ᱟᱨ ᱟᱵᱚ ᱴᱷᱮᱱ ᱜᱮ ᱟᱫᱚ ᱵᱟᱵᱽᱲᱮ ᱫᱚ ᱟᱵᱚ ᱫᱚ ᱵᱟᱝ ᱜᱟᱱᱚᱜᱼᱟ, ᱫᱤᱠᱩ ᱵᱟᱵᱽᱲᱮ ᱫᱚ, ᱟᱵᱚ ᱫᱚ ᱟᱵᱚ ᱜᱮ ᱵᱟᱵᱽᱲᱮ ᱠᱟᱱᱟ ᱵᱚᱱ᱾ ᱟᱫᱚ ᱚᱱᱟ ᱛᱮᱦᱚᱸ ᱟᱨ ᱪᱮᱫ ᱢᱮᱱ ᱞᱮᱫᱟ? ᱟᱨ ᱢᱤᱫ ᱠᱟᱛᱷᱟ ᱫᱚ ᱵᱚᱞᱮ ᱢᱚᱦᱟᱫᱮᱵ᱾ ᱵᱟᱝ, ᱢᱚᱦᱟᱫᱮᱵ ᱫᱚ ᱵᱟᱝ, ᱢᱟᱨᱟᱝ ᱵᱩᱨᱩ᱾ ᱚ, ᱢᱟᱨᱟᱝ ᱵᱩᱨᱩ ᱫᱚ ᱚᱠᱚᱭ ᱨᱮᱱ ᱠᱟᱱᱟᱭ? ᱢᱟᱨᱟᱝ ᱵᱩᱨᱩ ᱫᱚ ᱟᱵᱚᱨᱮᱱ ᱠᱟᱱᱟᱭ᱾ ᱟᱫᱚ ᱩᱱᱤ ᱫᱚ ᱢᱟᱨᱟᱝ ᱵᱩᱨᱩ ᱨᱮ, ᱦᱤᱢᱟᱞᱚᱭ ᱵᱩᱨᱩ ᱨᱮ ᱛᱟᱦᱮᱱ ᱠᱟᱱ ᱛᱟᱦᱮᱸᱫ ᱛᱮ ᱩᱱᱤ ᱫᱚ ᱢᱟᱨᱟᱝ ᱵᱩᱨᱩ ᱵᱚᱱ ᱢᱮᱛᱟᱭ ᱠᱟᱱᱟ᱾ ᱤᱧᱟᱹᱜ ᱵᱟᱰᱟᱭ ᱫᱚ ᱩᱱᱤ ᱫᱚᱭ ᱢᱚᱦᱟᱫᱮᱵ ᱠᱟᱱᱟ᱾ ᱟᱪᱪᱷᱟ, ᱛᱚᱵᱮ ᱟᱨᱦᱚᱸ ᱞᱟᱦᱟ ᱥᱮᱫ ᱵᱚᱱ ᱪᱟᱞᱟᱜᱼᱟ᱾ ᱞᱟᱦᱟ, ᱤᱱᱟᱹ ᱠᱷᱚᱱ ᱵᱟᱫᱽ ᱨᱮ ᱵᱟᱹᱵᱩᱨᱟᱢ ᱦᱟᱸᱥᱫᱟ, ᱱᱩᱭᱮ ᱠᱩᱠᱞᱤ ᱫᱚᱦᱚ ᱠᱟᱫᱟ, "संताल कहलाते हो, गाना किस भाषा में गा रहे हो, ये गलत हो रहा है।" ᱱᱩᱭ ᱫᱚ ᱱᱚᱝᱠᱟᱱ ᱠᱟᱛᱷᱟᱭ ᱢᱮᱱ ᱠᱟᱫᱟ, ᱵᱚᱞᱮ ᱚᱠᱟ ᱫᱚ ᱥᱮᱨᱮᱧ ᱛᱟᱦᱮᱸ ᱠᱟᱱ, ᱵᱚᱞᱮ ᱟᱫᱚ ᱚᱱᱟ ᱛᱷᱚᱲᱟ ᱫᱤᱠᱩ ᱠᱟᱛᱷᱟ ᱛᱮ ᱛᱟᱦᱮᱸ ᱠᱟᱱᱟ᱾ ᱟᱫᱚ ᱚᱱᱟ ᱨᱮᱭᱟᱜ ᱜᱮ ᱱᱩᱭ ᱥᱟᱣᱟᱞᱮ ᱫᱚᱦᱚ ᱠᱟᱫᱟ ᱥᱮ ᱠᱚᱢᱮᱱᱴ ᱠᱟᱫᱟᱭ, ᱢᱮᱱᱫᱟ ᱵᱚᱞᱮ ᱦᱚᱲ ᱠᱟᱱᱟ ᱵᱮᱱ ᱟᱨ ᱫᱤᱠᱩ ᱛᱮ ᱵᱮᱱ ᱤᱭᱟᱹᱭᱮᱫᱟ, ᱱᱚᱣᱟ ᱫᱚ ᱜᱟᱹᱞᱛᱤᱜ ᱠᱟᱱᱟ᱾ ᱟᱫᱚ ᱱᱚᱣᱟ ᱨᱮᱭᱟᱜ ᱛᱮᱞᱟ ᱫᱚ ᱡᱚᱛᱚ ᱠᱷᱚᱡ ᱞᱟᱦᱟᱨᱮ ᱤᱧ ᱜᱮ ᱱᱟᱦᱟᱜ ᱞᱟᱦᱟᱨᱮᱧ ᱮᱢᱟᱣᱟᱭᱟ᱾ ᱱᱚᱣᱟ ᱨᱮᱭᱟᱜ ᱛᱮᱞᱟ ᱫᱚ ᱠᱟᱱᱟ, ᱡᱮᱞᱮᱠᱟ ᱟᱹᱞᱤᱧ ᱵᱟᱵᱟ ᱛᱟᱹᱞᱤᱧ ᱱᱚᱜᱼᱚᱭ ᱵᱷᱤᱰᱤᱭᱳ ᱞᱤᱧ ᱵᱮᱱᱟᱣ ᱮᱫᱟ, ᱱᱚᱣᱟ ᱫᱚ ᱟᱵᱚ ᱦᱟᱯᱲᱟᱢ ᱠᱚᱣᱟᱜ ᱚᱠᱟ ᱞᱟᱹᱭ ᱫᱚᱦᱚ ᱠᱟᱛᱷᱟ, ᱚᱠᱟ ᱩᱱᱠᱩ ᱠᱚ ᱞᱟᱹᱭ ᱟᱠᱟᱫ, ᱚᱠᱟ ᱠᱚ ᱢᱮᱱ ᱟᱠᱟᱫ, ᱚᱱᱟ ᱫᱚᱦᱚᱣᱟᱜ ᱠᱟᱛᱷᱟ ᱜᱮ ᱟᱹᱞᱤᱧ ᱫᱚᱞᱤᱧ ᱪᱮᱫ ᱟᱠᱟᱫᱟ, ᱥᱮ ᱱᱩᱭ ᱵᱟᱵᱟᱭ ᱥᱟᱵ ᱫᱚᱦᱚ ᱟᱠᱟᱫᱟ, ᱟᱨ ᱚᱱᱟ ᱠᱚ ᱠᱟᱛᱷᱟ ᱜᱮ ᱟᱯᱮ ᱠᱚ ᱥᱟᱢᱟᱝ ᱨᱮᱭ ᱥᱚᱫᱚᱨ ᱮᱫᱟ᱾ ᱟᱫᱚ ᱚᱱᱟ ᱦᱟᱯᱲᱟᱢ ᱠᱚᱣᱟᱜ ᱠᱟᱛᱷᱟ ᱞᱮᱠᱟ ᱛᱮᱜᱮ ᱱᱚᱣᱟ ᱫᱚ ᱚᱠᱟ ᱫᱚ ᱫᱤᱠᱩ ᱛᱮ ᱥᱮᱨᱮᱧ ᱢᱮᱱᱟᱜᱼᱟ ᱟᱨ ᱦᱚᱲ ᱛᱮ ᱨᱩ ᱟᱨ ᱦᱚᱲ ᱟᱹᱨᱤᱪᱟᱹᱞᱤ ᱨᱮᱭᱟᱜ ᱦᱚᱨᱚᱜ ᱵᱟᱸᱫᱮ ᱰᱨᱮᱥ ᱵᱚᱱ ᱢᱮᱛᱟᱜ ᱠᱟᱱ, ᱚᱱᱟᱛᱮ ᱚᱱᱟ ᱞᱟᱜᱟᱣ ᱠᱟᱛᱮ ᱵᱚᱱ ᱨᱟᱹᱥᱠᱟᱹᱜ ᱠᱟᱱᱟ ᱥᱮ ᱵᱚᱱ ᱮᱱᱮᱡ ᱥᱮᱨᱮᱧ ᱮᱫᱟ᱾ ᱟᱫᱚ ᱚᱱᱟ ᱫᱚ ᱠᱟᱱᱟ ᱚᱠᱟ ᱦᱟᱯᱲᱟᱢ ᱠᱚᱣᱟᱜ ᱞᱟᱹᱭᱟᱜ ᱥᱮ ᱠᱚ ᱫᱚᱦᱚ ᱦᱚᱴᱚ ᱟᱠᱟᱫ, ᱚᱱᱟ ᱫᱚ ᱦᱤᱱᱫᱤ ᱛᱮ ᱥᱮ ᱢᱮᱱ ᱠᱮᱭᱟ ᱫᱤᱠᱩ ᱵᱟᱝᱞᱟ ᱛᱮ ᱥᱮᱨᱮᱧ, ᱟᱨ ᱦᱚᱲ ᱛᱮ ᱨᱩ, ᱱᱚᱣᱟ ᱛᱩᱢᱫᱟᱜ ᱴᱟᱢᱟᱠ ᱛᱮ ᱚᱱᱟ ᱫᱚ ᱨᱩᱜᱼᱟ᱾ ᱟᱨ ᱦᱚᱲᱟᱜ ᱥᱟᱯᱟᱵ ᱥᱮ ᱥᱟᱱᱛᱟᱞ ᱠᱚᱣᱟᱜ ᱥᱟᱯᱟᱵ, ᱱᱚᱣᱟ ᱟᱹᱨᱤᱪᱟᱹᱞᱤ ᱞᱮᱠᱟᱛᱮ ᱚᱱᱟ ᱫᱚ ᱮᱱᱮᱡ ᱥᱮᱨᱮᱧ ᱦᱩᱭᱩᱜᱼᱟ᱾ ᱟᱨ ᱱᱤᱛᱚᱜ ᱵᱟᱵᱩᱨᱟᱢ ᱦᱟᱸᱥᱫᱟ, ᱟᱢ ᱚᱠᱟᱢ ᱢᱮᱱᱮᱫ ᱠᱟᱱ, ᱟᱢ ᱚᱠᱟ ᱟᱢᱟᱜ ᱩᱭᱦᱟᱹᱨ ᱢᱮᱱᱟᱜ ᱛᱟᱢ, ᱟᱢ ᱫᱚ ᱚᱱᱟ ᱚᱠᱟ ᱟᱢᱮᱢ ᱵᱟᱲᱟᱭᱟ, ᱚᱱᱟ ᱫᱚ ᱯᱟᱥᱮᱡ ᱟᱹᱞᱤᱧ ᱫᱚ ᱵᱟᱹᱞᱤᱧ ᱪᱮᱫ ᱟᱠᱟᱫᱟ, ᱥᱮ ᱱᱩᱭ ᱵᱟᱵᱟ ᱦᱚᱸ ᱵᱟᱭ ᱪᱮᱫ ᱟᱠᱟᱫᱟ, ᱟᱨ ᱯᱟᱥᱮᱡ ᱵᱟᱹᱞᱤᱧ ᱪᱮᱫ ᱫᱟᱲᱮᱭᱟᱜᱼᱟ᱾ ᱟᱢ ᱫᱚ ᱚᱠᱟ ᱱᱤᱛᱚᱜ ᱪᱟᱞᱟᱜ ᱠᱟᱱ, ᱚᱠᱟ ᱥᱟᱱᱛᱷᱟᱞᱤ ᱛᱮ ᱥᱮᱨᱮᱧ ᱟᱨ ᱫᱤᱠᱩ ᱛᱮ ᱨᱩ ᱟᱨ ᱫᱤᱠᱩᱣᱟᱜ ᱰᱨᱮᱥ ᱦᱚᱨᱚᱜ ᱠᱟᱛᱮ ᱚᱥᱞᱤᱞ ᱰᱟᱱᱥ, ᱱᱚᱣᱟ ᱫᱚ ᱚᱦᱚᱞᱤᱧ ᱥᱮᱬᱟ ᱠᱮᱭᱟ, ᱯᱟᱥᱮᱡ ᱵᱟᱹᱞᱤᱧ ᱪᱮᱫ ᱫᱟᱲᱮᱭᱟᱜᱼᱟ᱾ ᱟᱫᱚ ᱚᱱᱟ ᱫᱚ ᱟᱢᱜᱮ ᱪᱮᱫ ᱛᱟᱵᱚᱱ ᱢᱮ᱾ ᱟᱨ ᱛᱚᱵᱮ ᱟᱨᱦᱚᱸ ᱛᱚᱵᱮ ᱱᱚᱣᱟ ᱨᱮᱭᱟᱜ ᱡᱚᱵᱟᱵ ᱫᱚ ᱚᱱᱮ ᱚᱱᱠᱟ ᱠᱟᱱᱟ᱾ ᱟᱫᱚ ᱟᱨᱦᱚᱸ ᱞᱟᱦᱟ ᱥᱮᱫ ᱵᱚᱱ ᱪᱟᱞᱟᱜᱼᱟ᱾ ᱟᱫᱚ ᱟᱢ ᱫᱚᱢ ᱢᱮᱱ ᱠᱮᱫᱟ ᱦᱚᱲ ᱛᱮ ᱟᱨ ᱫᱤᱠᱩ ᱛᱮᱢ ᱨᱚᱲ ᱮᱫᱟ ᱟᱢ ᱜᱮ᱾ ᱟᱪᱪᱷᱟ, ᱟᱨᱦᱚᱸ ᱞᱟᱦᱟ ᱥᱮᱫ ᱵᱚᱱ ᱪᱟᱞᱟᱜᱼᱟ᱾ ᱪᱮᱥᱴᱟᱭ ᱵᱮᱱ ᱦᱤᱱᱫᱤ ᱛᱮ ᱣᱟᱨᱰ ᱟᱞᱚ ᱵᱮᱱ ᱨᱚᱲᱟ, ᱱᱚᱣᱟ ᱜᱮ ᱦᱤᱱᱫᱩ ᱠᱚᱨᱚᱱ ᱠᱟᱱᱟ᱾ ᱥᱟᱱᱛᱟᱞᱤ ᱛᱮ ᱨᱚᱲ ᱵᱮᱱ, ᱦᱤᱱᱫᱤ ᱪᱮ ᱵᱟᱝᱞᱟ ᱟᱞᱚ ᱵᱮᱱ ᱵᱮᱣᱦᱟᱨᱟ᱾ ᱱᱚᱣᱟ ᱦᱚᱸ ᱚᱱᱟᱜᱮ ᱥᱟᱣᱟᱞ ᱫᱚ ᱛᱟᱦᱮᱸ ᱠᱟᱱᱟ ᱟᱨ ᱚᱱᱟ ᱨᱮᱭᱟᱜ ᱡᱚᱵᱟᱵ ᱫᱚ ᱯᱟᱥᱮᱡ ᱧᱟᱢ ᱪᱩᱠᱟᱹᱣᱱᱟ᱾ ᱛᱚᱵᱮ ᱟᱨᱦᱚᱸ ᱞᱟᱦᱟ ᱥᱮᱫ ᱵᱚᱱ ᱵᱟᱲᱦᱟᱜ ᱠᱟᱱᱟ᱾ ᱢᱚᱦᱮᱱᱫᱨᱚ ᱱᱟᱛᱷ ᱦᱮᱢᱵᱨᱚᱢ, ᱱᱩᱭ ᱫᱚ ᱠᱩᱠᱞᱤᱭ ᱫᱚᱦᱚ ᱠᱟᱫᱟ, ᱜᱚᱲᱚᱢ ᱵᱟ, ᱠᱟᱢᱨᱩ ᱜᱩᱨᱩ ᱟᱨ ᱥᱟᱹᱫᱷᱩ ᱜᱩᱨᱩ ᱫᱚ ᱚᱠᱚᱭ? ᱟᱨ ᱱᱚᱣᱟ ᱦᱚᱸ ᱟᱸᱡᱚᱢ ᱟᱠᱟᱱᱟ ᱵᱟᱝᱢᱟ 12ᱴᱤ ᱜᱩᱨᱩ ᱠᱚ ᱛᱟᱦᱮᱱ ᱠᱟᱱᱟ᱾ ᱡᱟᱹᱭ ᱡᱟᱱᱟᱢ ᱫᱤᱥᱚᱢ, ᱡᱟᱹᱭ ᱡᱷᱟᱲᱠᱷᱚᱸᱰ, ᱦᱤᱨᱞᱟᱹ ᱢᱟᱨᱟᱝ ᱵᱩᱨᱩ, ᱫᱮᱣᱜᱷᱚᱨ᱾ ᱱᱩᱭ ᱫᱚ ᱯᱟᱥᱮᱡ ᱫᱮᱣᱜᱷᱚᱨ ᱠᱷᱚᱡ ᱮ ᱢᱮᱱᱮᱫ ᱠᱟᱱᱟ᱾ ᱟᱫᱚ ᱢᱟ ᱵᱟ, ᱛᱚᱵᱮ ᱚᱱᱟ ᱨᱮᱭᱟᱜ ᱡᱚᱵᱟᱵ ᱮᱢᱟᱭ ᱛᱟᱵᱚᱱ ᱢᱮ᱾ ᱚᱠᱟ ᱫᱚ ᱠᱩᱠᱞᱤᱭ ᱫᱚᱦᱚ ᱟᱠᱟᱫ ᱜᱚᱲᱚᱢ ᱵᱟ, ᱠᱟᱢᱨᱩ ᱜᱩᱨᱩ ᱟᱨ ᱥᱟᱹᱫᱷᱩ ᱜᱩᱨᱩ ᱫᱚ ᱚᱠᱚᱭ? ᱟᱫᱚ ᱜᱚᱲᱚᱢ ᱵᱟ, ᱥᱟᱹᱫᱷᱩ ᱜᱩᱨᱩ ᱟᱨ ᱠᱟᱢᱨᱩ ᱜᱩᱨᱩ ᱚᱠᱚᱭᱮᱢ ᱢᱮᱱ ᱠᱮᱫᱟ, ᱤᱱᱠᱤᱱ ᱢᱚᱛᱚ ᱫᱚ ᱟᱵᱚᱨᱮᱱ ᱜᱩᱨᱩ ᱫᱚᱠᱤᱱ ᱵᱟᱝ ᱠᱟᱱᱟ᱾ ᱟᱵᱚᱨᱮᱱ ᱜᱩᱨᱩ ᱫᱚ ᱥᱟᱹᱫᱷᱩ ᱜᱩᱨᱩ, ᱠᱟᱢᱨᱩ ᱜᱩᱨᱩ ᱟᱨ ᱡᱟᱱ ᱜᱩᱨᱩ᱾ ᱱᱩᱠᱩ ᱴᱷᱮᱱ ᱜᱮ ᱟᱵᱚ ᱨᱮᱱ ᱜᱩᱨᱩ ᱫᱚ ᱯᱮ ᱞᱮᱠᱟᱱ ᱜᱩᱨᱩ ᱦᱮᱡ ᱤᱫᱤ ᱟᱠᱟᱱᱟ ᱠᱚ ᱟᱹᱰᱤ ᱥᱮᱫᱟᱭ ᱠᱷᱚᱱ ᱞᱟᱹᱭ ᱟᱹᱜᱩ ᱠᱟᱛᱷᱟ ᱞᱮᱠᱟᱛᱮ᱾ ᱟᱫᱚ ᱥᱟᱹᱫᱷᱩ ᱜᱩᱨᱩ ᱫᱚ ᱮᱱᱛᱮ ᱯᱟᱹᱦᱤᱞ ᱚᱠᱟ ᱫᱚ ᱪᱟᱭ ᱪᱟᱢᱯᱟ ᱜᱟᱲ ᱨᱮᱵᱚᱱ ᱛᱟᱦᱮᱸ ᱠᱟᱱ, ᱱᱚᱰᱮ ᱢᱚᱫᱽᱫᱷᱚ ᱯᱨᱚᱫᱮᱥ ᱨᱮ, ᱟᱫᱚ ᱚᱸᱰᱮ ᱤᱭᱟᱹᱣᱟᱜ, ᱢᱟᱫᱷᱚ ᱥᱤᱝ ᱮ ᱵᱤᱰᱨᱟᱹᱣ ᱠᱮᱫ ᱵᱚᱱ, ᱚᱸᱰᱮ ᱠᱷᱚᱱ ᱞᱟᱜᱟ ᱠᱮᱫ ᱵᱚᱱ, ᱩᱱᱤ ᱞᱟᱡᱟᱣ ᱵᱚᱛᱚᱨ ᱛᱮᱵᱚᱱ ᱫᱟᱹᱲ ᱠᱮᱫ, ᱵᱚᱞᱮ ᱢᱤᱫᱴᱮᱱ ᱦᱚᱯᱚᱱ ᱮᱨᱟ ᱵᱟᱵᱚᱱ ᱮᱢ ᱫᱟᱲᱮᱭᱟᱫᱮ ᱛᱮᱵᱚᱱ ᱫᱟᱹᱲ ᱠᱮᱫᱟ ᱟᱵᱚ ᱫᱷᱚᱨᱚᱢ ᱵᱟᱧᱪᱟᱣ ᱞᱟᱹᱜᱤᱫ ᱤᱭᱟᱹᱛᱮ ᱚᱸᱰᱮ ᱠᱷᱚᱱ᱾ ᱟᱫᱚ ᱚᱸᱰᱮ ᱫᱚ ᱟᱵᱚ ᱫᱚ ᱞᱮᱠᱷᱟᱜ ᱠᱟᱱ ᱛᱟᱦᱮᱸ ᱟᱵᱚᱱ, ᱥᱮ ᱠᱚ ᱧᱩᱢᱮᱫ ᱛᱟᱦᱮᱸ ᱡᱟᱦᱟᱸᱭ ᱦᱚᱸ, ᱪᱮᱫ ᱠᱚ ᱢᱮᱱ ᱠᱮᱭᱟ, ᱚᱱᱟ ᱡᱚᱠᱷᱮᱡ ᱱᱮᱛᱟᱨ ᱥᱟᱹᱫᱷᱩ ᱜᱩᱨᱩ ᱵᱚᱱ ᱢᱮᱱᱮᱫ ᱠᱟᱱ, ᱩᱱ ᱡᱚᱠᱷᱮᱱ ᱫᱚ ᱥᱟᱹᱫᱷᱩ ᱜᱩᱨᱩ ᱫᱚ ᱵᱟᱠᱚ ᱢᱮᱱᱚᱜ ᱠᱟᱱ ᱛᱟᱦᱮᱱᱟ᱾ ᱟᱨ ᱩᱱ ᱡᱚᱠᱷᱮᱱ ᱫᱚᱠᱚ ᱢᱮᱱᱚᱜ ᱠᱟᱱ ᱛᱟᱦᱮᱱᱟ ᱠᱷᱮᱨᱣᱟᱨ᱾ ᱟᱨ ᱚᱱᱟ ᱠᱷᱮᱨᱣᱟᱨ ᱡᱟᱹᱛᱤ ᱢᱮᱱ ᱠᱟᱛᱮ ᱟᱵᱚᱨᱮᱱ ᱨᱮᱰᱤᱭᱳ ᱠᱚᱨᱮ ᱦᱚᱸᱠᱚ, ᱠᱳᱞᱠᱟᱛᱟ ᱠᱷᱚᱡ ᱠᱚ ᱨᱚᱲᱮᱫ ᱛᱟᱦᱮᱱᱟ, ᱟᱵᱚ ᱫᱚᱵᱚᱱ ᱠᱷᱮᱨᱣᱟᱨ ᱡᱟᱹᱛᱤ ᱠᱟᱱᱟ᱾ ᱥᱟᱹᱨᱤᱜᱮ ᱚᱸᱰᱮ ᱫᱚ ᱠᱷᱮᱨᱣᱟᱨ ᱡᱟᱹᱛᱤ ᱢᱮᱱ ᱠᱟᱛᱮ ᱵᱚᱱ ᱛᱟᱦᱮᱸ ᱠᱟᱱᱟ᱾ ᱚᱱᱟ ᱫᱚ ᱮᱱᱛᱮ ᱞᱟᱹᱭ ᱟᱹᱜᱩ ᱠᱟᱛᱷᱟ ᱨᱮ ᱟᱸᱡᱚᱢ ᱟᱠᱟᱫᱟᱹᱧ᱾ ᱟᱨ ᱱᱤᱛ ᱦᱚᱸ ᱠᱚ ᱢᱤᱫ ᱵᱟᱨ ᱠᱚ ᱩᱱᱠᱩ ᱚᱸᱰᱮᱱᱟᱜ ᱠᱚ ᱥᱟᱵ ᱫᱚᱦᱚ ᱟᱠᱟᱫᱟ᱾ ᱚᱠᱚᱭ ᱫᱚ ᱵᱚᱞᱮ ᱦᱟᱺᱰᱤ ᱯᱟᱹᱣᱨᱟᱹ, ᱭᱟᱱᱤ ᱡᱤᱞ ᱦᱟᱺᱰᱤ, ᱱᱚᱣᱟ ᱠᱚ ᱵᱟᱠᱚ ᱡᱚᱢᱟ, ᱟᱨ ᱠᱚ ᱜᱩᱨᱩᱜᱼᱟ ᱥᱮ ᱠᱚ ᱠᱟᱛᱷᱟ ᱠᱚ ᱵᱟᱲᱟᱭᱟ, ᱩᱱᱠᱩ ᱫᱚ ᱥᱟᱹᱫᱷᱩ ᱜᱩᱨᱩ ᱠᱚ ᱢᱮᱛᱟ ᱠᱚᱣᱟ᱾ ᱟᱨ ᱤᱱᱟᱹ ᱠᱟᱛᱮ ᱵᱟᱫ ᱨᱮ ᱚᱠᱟ ᱫᱚ, ᱚᱠᱚᱭ ᱫᱚ ᱠᱟᱢᱨᱩ ᱜᱩᱨᱩ ᱠᱚ ᱢᱮᱛᱟ ᱠᱚ ᱠᱟᱱ, ᱠᱟᱢᱨᱩ ᱜᱩᱨᱩ ᱫᱚ ᱩᱱᱠᱩ ᱫᱚ ᱱᱤᱛᱟᱜ ᱱᱚᱣᱟ ᱚᱸᱰᱮ ᱠᱷᱚᱱ ᱫᱟᱹᱲ ᱠᱟᱛᱮ ᱦᱮᱡ ᱠᱟᱛᱮ ᱫᱚ ᱟᱫᱚ ᱠᱟᱢᱨᱩ ᱜᱩᱨᱩ ᱜᱮ ᱱᱚᱜᱼᱚᱭ ᱟᱛᱳ ᱜᱟᱶᱛᱟ ᱠᱚ, ᱚᱸᱰᱮ ᱠᱷᱚᱱ ᱫᱟᱹᱲ ᱠᱟᱛᱮ ᱜᱮ ᱱᱚᱣᱟ ᱟᱛᱳ ᱜᱟᱶᱛᱟ ᱵᱚᱱ ᱵᱮᱱᱟᱣ ᱠᱮᱫ᱾ ᱩᱱ ᱡᱚᱠᱷᱮᱱ ᱦᱚᱸ ᱠᱟᱢᱨᱩ ᱜᱩᱨᱩ ᱜᱮ ᱟᱛᱳ ᱜᱟᱶᱛᱟ ᱨᱮᱭᱟᱜ ᱥᱟᱨ ᱥᱟᱹᱜᱩᱱ ᱞᱮᱫᱟ ᱠᱚ᱾ ᱟᱨ ᱚᱱᱟ ᱵᱟᱪᱷᱟᱣ ᱞᱮᱫᱟ ᱠᱚ, ᱰᱤᱸᱰᱟᱹ ᱠᱚ ᱵᱟᱪᱷᱟᱣ ᱞᱮᱫᱟ᱾ ᱩᱱ ᱡᱚᱠᱷᱮᱱ ᱫᱚ ᱥᱤᱢ ᱥᱟᱺᱰᱤ ᱠᱚ ᱠᱷᱩᱱᱴᱟᱹᱣ ᱞᱮᱫᱮᱭᱟ ᱟᱨ ᱫᱟᱜ ᱠᱟᱨᱢᱟ ᱴᱷᱤᱞᱤ ᱠᱚ ᱫᱚᱦᱚ ᱞᱮᱫᱟ᱾ ᱟᱫᱚ ᱚᱱᱟ ᱯᱮᱨᱮᱡ ᱜᱮ ᱛᱟᱦᱮᱸᱭᱮᱱᱟ᱾ ᱟᱨ ᱩᱱᱤ ᱥᱤᱢ ᱥᱟᱺᱰᱤ ᱦᱚᱸ ᱥᱮᱛᱟᱜ ᱦᱟᱹᱵᱤᱡ, ᱥᱮᱛᱟᱜ ᱠᱚ ᱧᱟᱢ ᱠᱮᱫᱮᱭᱟ᱾ ᱟᱫᱚ ᱚᱱᱟ ᱤᱭᱟᱹᱛᱮ ᱚᱱᱟ ᱫᱚ ᱢᱚᱡᱽ ᱡᱟᱭᱜᱟ ᱠᱚ ᱵᱟᱪᱷᱟᱣ ᱠᱮᱫᱟ ᱟᱨ ᱚᱸᱰᱮ ᱜᱮ ᱟᱛᱳ ᱠᱚ ᱵᱟᱸᱫᱷᱟᱣ ᱞᱮᱫᱟ᱾ ᱟᱫᱚ ᱩᱱᱠᱩᱣᱟᱜ ᱜᱮ ᱱᱤᱛᱚᱜ ᱫᱚ ᱱᱚᱰᱮ ᱦᱚᱸ ᱪᱟᱞᱟᱜ ᱠᱟᱱᱟ᱾ ᱟᱫᱚ ᱠᱟᱢᱨᱩ ᱜᱩᱨᱩ ᱟᱨ ᱥᱟᱹᱫᱷᱩ ᱜᱩᱨᱩ, ᱢᱮᱱᱠᱷᱟᱱ ᱥᱟᱱᱛᱷᱟᱞ ᱥᱚᱢᱟᱡᱽ ᱫᱚ ᱡᱚᱛᱚ ᱜᱩᱨᱩ ᱜᱮ, ᱢᱟᱱᱮ ᱦᱟᱹᱨᱤ ᱜᱩᱨᱩ ᱥᱚᱛ ᱡᱩᱜᱽ ᱨᱮᱱ ᱚᱠᱚᱭ ᱛᱟᱦᱮᱸ ᱠᱟᱱ, ᱩᱱᱤ ᱠᱚ ᱱᱤᱛ ᱦᱟᱹᱵᱤᱡ ᱠᱚ ᱧᱩᱢ ᱛᱟᱞᱟᱭᱮᱫᱮ ᱜᱮᱭᱟ᱾ ᱡᱚᱛᱚ ᱦᱚᱲ ᱛᱮᱵᱚᱱ ᱧᱩᱢ ᱛᱟᱞᱟᱭᱮᱫᱮᱭᱟ᱾ ᱡᱮᱞᱮᱠᱟ ᱠᱟᱢᱨᱩ ᱜᱩᱨᱩ ᱟᱠᱷᱲᱟ ᱨᱮ, ᱛᱚᱵᱮ ᱫᱟᱸᱥᱟᱭ ᱥᱮᱨᱮᱧ ᱨᱮᱫᱚ ᱦᱟᱹᱨᱤ ᱦᱟᱹᱨᱤᱭᱟᱜᱼᱟ ᱠᱚ᱾ ᱦᱮᱸ᱾ ᱚᱱᱟ ᱤᱭᱟᱹᱛᱮ ᱩᱱᱤ ᱦᱟᱹᱨᱤ ᱜᱩᱨᱩ ᱫᱚ, ᱟᱫᱚ ᱚᱱᱟᱛᱮ ᱩᱱᱤ ᱜᱚᱲᱚᱢᱵᱟᱢ ᱢᱮᱱ ᱠᱮᱫ 12ᱴᱤ ᱜᱩᱨᱩ᱾ ᱟᱫᱚ ᱦᱟᱹᱨᱤ ᱜᱩᱨᱩ, ᱠᱟᱢᱨᱩ ᱜᱩᱨᱩ, ᱥᱤᱫᱷᱟᱹ ᱜᱩᱨᱩ, ᱜᱟᱸᱰᱚ ᱜᱩᱨᱩ, ᱵᱮᱨᱦᱚᱲ ᱜᱩᱨᱩ, ᱨᱚᱦᱲᱟ ᱜᱩᱨᱩ, ᱵᱤᱨᱦᱚᱲ ᱜᱩᱨᱩ, ᱟᱨ ᱫᱤᱠᱩ ᱜᱩᱨᱩ ᱦᱚᱸ ᱟᱵᱚᱣᱟᱜ ᱠᱟᱢᱨᱩ ᱜᱩᱨᱩ ᱨᱮ ᱠᱚ ᱧᱩᱢ ᱥᱮᱞᱮᱫᱚᱜ ᱠᱟᱱᱟ᱾ ᱫᱷᱩᱵᱤ ᱜᱩᱨᱩ, ᱠᱮᱣᱴᱟ ᱜᱩᱨᱩ, ᱟᱨ ᱟᱹᱰᱤ ᱩᱛᱟᱹᱨ ᱜᱩᱨᱩ, 12ᱴᱤ ᱢᱟ ᱠᱷᱚᱡ ᱦᱚᱸ ᱵᱟᱹᱲᱛᱤ ᱜᱮ ᱮᱱᱛᱮ ᱧᱩᱢ ᱠᱚ ᱠᱷᱟᱡ ᱢᱟ ᱠᱚ ᱦᱩᱭ ᱤᱫᱤᱜᱼᱟ᱾ ᱚᱱᱠᱟᱜᱮ ᱜᱩᱨᱩ ᱠᱚ ᱦᱮᱡ ᱤᱫᱤᱭᱮᱱᱟ, ᱩᱱᱤ ᱨᱮᱱ ᱪᱮᱞᱟ, ᱱᱩᱭ ᱨᱮᱱ ᱪᱮᱞᱟ, ᱚᱱᱠᱟ ᱚᱱᱠᱟ ᱛᱮᱜᱮ ᱪᱮᱞᱟ ᱠᱟᱛᱮ ᱟᱫᱚ ᱠᱟᱢᱨᱩ ᱜᱩᱨᱩ ᱫᱚ ᱩᱱᱠᱩ ᱫᱚ ᱢᱤᱫᱴᱮᱱ ᱟᱛᱳ ᱨᱮ ᱟᱠᱷᱲᱟᱭᱮᱫ ᱛᱟᱦᱮᱱᱟ᱾ ᱟᱨ ᱚᱸᱰᱮ ᱫᱚ ᱟᱛᱳ ᱨᱮᱱ ᱠᱚᱲᱟ ᱠᱚ ᱪᱮᱞᱟᱜ ᱠᱟᱱ ᱛᱟᱦᱮᱱᱟ, ᱡᱷᱟᱹᱨᱱᱤ ᱢᱟᱱᱛᱟᱨ ᱠᱚ ᱪᱮᱫ ᱮᱫ ᱛᱟᱦᱮᱱᱟ᱾ ᱚᱱᱟ ᱫᱚ ᱵᱤᱧ ᱵᱤᱥ, ᱠᱤᱫᱤᱧ ᱵᱤᱥ, ᱚᱱᱟ ᱨᱚᱲ ᱛᱮ ᱥᱮ ᱥᱮᱨᱮᱧ ᱛᱮ ᱚᱴᱟᱝᱚᱜ, ᱚᱱᱟ ᱨᱮᱭᱟᱜ ᱢᱚᱱᱛᱚᱨ ᱠᱚ ᱪᱮᱫ ᱮᱫ ᱛᱟᱦᱮᱱᱟ, ᱵᱤᱧ ᱵᱤᱥ ᱨᱮᱭᱟᱜ ᱦᱚᱸ᱾ ᱟᱨ ᱠᱟᱹᱴᱤᱡ ᱠᱟᱹᱴᱤᱡ ᱱᱩᱠᱩ ᱤᱭᱟᱹ ᱨᱮᱭᱟᱜ ᱦᱚᱸ ᱵᱤᱥᱟᱱ ᱠᱚ, ᱱᱩᱠᱩ ᱵᱤᱸᱫᱤ ᱜᱮᱨ ᱮᱢᱟᱱ ᱥᱮ ᱟᱨ ᱠᱚ ᱩᱱᱠᱩᱣᱟᱜ ᱵᱤᱥ ᱚᱴᱟᱝ ᱞᱟᱹᱜᱤᱫ ᱦᱚᱸ ᱢᱚᱱᱛᱚᱨ ᱠᱚ ᱪᱮᱫ ᱮᱫ ᱛᱟᱦᱮᱱᱟ᱾ ᱟᱨ ᱚᱱᱟᱨᱮ ᱚᱸᱰᱮ ᱜᱮ ᱠᱟᱢᱨᱩ ᱜᱩᱨᱩ ᱟᱠᱷᱲᱟ ᱨᱮᱜᱮ ᱨᱟᱱ ᱠᱚ ᱪᱮᱫ ᱮᱫ ᱛᱟᱦᱮᱱᱟ, ᱨᱟᱱᱮ ᱪᱮᱫ ᱟᱠᱚ ᱠᱟᱱ ᱛᱟᱦᱮᱱᱟ᱾ ᱟᱨ ᱥᱮ ᱞᱟᱡ ᱦᱟᱹᱥᱩ, ᱵᱚᱦᱚᱜ ᱦᱟᱹᱥᱩ ᱨᱮ ᱚᱝ ᱛᱮ ᱚᱴᱟᱝ, ᱚᱱᱟ ᱢᱚᱱᱛᱚᱨ ᱡᱷᱟᱹᱨᱱᱤ ᱪᱮᱫ ᱟᱠᱚ ᱠᱟᱱ ᱛᱟᱦᱮᱱᱟ᱾ ᱟᱨ ᱚᱱᱟᱛᱮ ᱚᱴᱟᱝᱚᱜ ᱠᱟᱱᱟ᱾ ᱱᱤᱛ ᱦᱚᱸ ᱢᱮᱱᱟᱜᱼᱟ ᱵᱚᱞᱮ, ᱡᱮᱞᱮᱠᱟ ᱛᱚᱣᱟ ᱦᱟᱹᱥᱩ, ᱡᱟᱦᱟᱸᱭ ᱵᱟᱞᱮ ᱜᱤᱫᱽᱨᱟᱹ ᱢᱮᱱᱟᱭ ᱛᱟᱭᱟ, ᱛᱚᱣᱟ ᱦᱟᱹᱥᱩ ᱧᱟᱢ ᱠᱮᱫᱮᱭᱟ, ᱛᱚᱵᱮ ᱩᱱ ᱡᱚᱠᱷᱚᱱ ᱚᱱᱟ ᱛᱚᱣᱟ ᱦᱟᱹᱥᱩ ᱨᱮᱭᱟᱜ ᱫᱚ ᱠᱟᱢᱨᱩ ᱜᱩᱨᱩᱣᱟᱜ ᱢᱚᱱᱛᱚᱨ ᱛᱮᱜᱮ ᱚᱱᱟ ᱦᱚᱸ ᱮᱱᱛᱮ ᱛᱷᱚᱲᱟ ᱜᱟᱱᱤᱧ ᱪᱮᱫ ᱟᱠᱟᱫ ᱛᱮ ᱚᱱᱟᱧ ᱚᱝ ᱮᱫ ᱠᱷᱟᱡ ᱠᱚ ᱵᱮᱥᱚᱜ ᱠᱟᱱᱟ᱾ ᱟᱨ ᱜᱤᱫᱽᱨᱟᱹ ᱠᱚ ᱟᱦᱟ ᱞᱮᱱᱠᱷᱟᱡ ᱦᱚᱸ ᱚᱱᱟ ᱠᱟᱢᱨᱩ ᱜᱩᱨᱩᱣᱟᱜ ᱢᱚᱱᱛᱚᱨ ᱛᱮᱜᱮ ᱚᱝ ᱞᱮᱠᱚ ᱠᱷᱟᱡ ᱠᱚ ᱛᱷᱤᱨᱚᱜ ᱠᱟᱱᱟ᱾ ᱟᱫᱚ ᱚᱱᱟᱛᱮ ᱚᱱᱟ ᱦᱚᱸ ᱱᱚᱨᱚᱢ ᱥᱚᱨᱚᱢᱟᱜ ᱫᱚ ᱵᱟᱝ ᱠᱟᱱᱟ᱾ ᱮᱱᱛᱮ ᱚᱱᱟ ᱛᱩᱨᱟᱹᱱᱛ ᱱᱤᱛᱚᱜ ᱨᱟᱜ ᱛᱷᱟᱠᱟᱣ ᱠᱟᱱ ᱜᱤᱫᱽᱨᱟᱹ ᱛᱩᱨᱟᱹᱱᱛ ᱮ ᱛᱷᱤᱨᱚᱜ ᱠᱟᱱᱟ ᱚᱱᱟ ᱠᱟᱢᱨᱩ ᱜᱩᱨᱩᱣᱟᱜ ᱢᱚᱱᱛᱚᱨ ᱛᱮ᱾ ᱦᱮᱸ, ᱟᱫᱚ ᱚᱱᱟ ᱤᱭᱟᱹᱛᱮ ᱜᱩᱨᱩ ᱫᱚ ᱯᱮᱨᱮ ᱜᱮᱠᱚ ᱥᱚᱨᱚᱥ ᱜᱮᱭᱟ᱾ ᱮᱱᱛᱮ ᱟᱵᱚ ᱛᱟᱞᱟ ᱨᱮᱠᱚ ᱛᱟᱦᱮᱸ ᱠᱟᱱᱟ, ᱱᱮᱛᱟᱨ ᱫᱚ ᱚᱠᱟ ᱠᱚᱨᱮ ᱢᱮᱱᱟᱜ ᱠᱚᱣᱟ ᱥᱮ ᱵᱟᱹᱱᱩᱜ ᱠᱚᱣᱟ, ᱩᱱᱠᱩ ᱡᱟᱱ ᱜᱩᱨᱩ᱾ ᱟᱫᱚ ᱡᱟᱱ ᱜᱩᱨᱩ ᱱᱩᱠᱩ ᱴᱷᱮᱡ ᱜᱮ ᱯᱟᱹᱦᱤᱞ ᱫᱚ, ᱱᱩᱠᱩ ᱠᱚᱴᱷᱮᱡ ᱜᱮ ᱫᱩᱠ ᱵᱤᱯᱚᱫ ᱨᱮ ᱪᱟᱞᱟᱜ ᱦᱩᱭᱩᱜ ᱠᱟᱱ ᱛᱟᱦᱮᱱᱟ ᱟᱹᱰᱤ ᱫᱤᱱ ᱫᱚ᱾ ᱟᱨ ᱱᱩᱠᱩ ᱜᱮ ᱟᱛᱳ ᱨᱮᱭᱟᱜ ᱡᱟᱦᱟᱱᱟᱜ ᱢᱩᱥᱠᱤᱞᱟᱜ ᱠᱚ ᱪᱟᱵᱟ ᱟᱹᱜᱩ ᱟᱠᱟᱫᱟ᱾ ᱡᱮᱞᱮᱠᱟ ᱦᱚᱲᱢᱚ ᱛᱚᱞ ᱞᱟᱹᱜᱤᱫ, ᱦᱮᱸ, ᱩᱱᱠᱩ ᱜᱩᱨᱩ ᱠᱚᱠᱚ ᱧᱩᱢᱩᱜᱼᱟ, ᱫᱮᱵᱤ ᱢᱟᱭ ᱠᱟᱹᱞᱤ ᱢᱟᱭ ᱦᱚᱸᱠᱚ ᱧᱩᱢᱩᱜᱼᱟ ᱚᱱᱟ ᱡᱷᱟᱹᱨᱱᱤ ᱢᱟᱱᱛᱟᱨ ᱨᱮ᱾ ᱟᱨ ᱚᱱᱟ ᱛᱮᱜᱮ ᱱᱤᱛ ᱦᱟᱹᱵᱤᱡ ᱦᱚᱸ ᱥᱚᱢᱟᱡᱽ ᱨᱮ ᱪᱟᱞᱟᱜ ᱠᱟᱱ ᱜᱮᱭᱟ᱾ ᱟᱫᱚ ᱚᱠᱚᱭ ᱫᱚᱠᱚ ᱢᱮᱱᱟ ᱱᱚᱣᱟ ᱫᱚ ᱟᱸᱫᱷᱟ ᱯᱟᱹᱛᱭᱟᱹᱣ ᱠᱟᱱᱟ᱾ ᱟᱫᱚ ᱤᱧ ᱫᱚ ᱟᱸᱫᱷᱟ ᱯᱟᱹᱛᱭᱟᱹᱣ ᱫᱚ ᱵᱟᱹᱧ ᱢᱮᱛᱟᱜᱼᱟ, ᱥᱟᱹᱨᱤᱭᱟᱜ ᱜᱤᱧ ᱢᱮᱛᱟᱜᱼᱟ᱾ ᱟᱫᱚ ᱚᱱᱟᱛᱮ ᱱᱩᱠᱩ ᱯᱮᱭᱟ ᱜᱩᱨᱩ ᱛᱟᱵᱚᱱ, ᱤᱱᱟᱹᱜ ᱤᱧ ᱵᱟᱲᱟᱭᱟ, ᱯᱮᱭᱟ ᱜᱩᱨᱩ ᱛᱟᱵᱚᱱ᱾ ᱟᱨ ᱚᱱᱮ ᱠᱟᱢᱨᱩ ᱜᱩᱨᱩᱣᱟᱜ ᱜᱮ ᱰᱷᱮᱨ ᱫᱚ ᱵᱚᱞᱮ ᱥᱚᱢᱟᱡᱽ ᱨᱮ ᱠᱟᱹᱢᱤ ᱮᱫᱟᱭ᱾ ᱡᱮᱞᱮᱠᱟ ᱟᱯᱱᱟᱨ ᱦᱚᱲᱢᱚ ᱛᱚᱞ ᱞᱟᱹᱜᱤᱫ ᱦᱚᱸ ᱢᱚᱱᱛᱨᱚ ᱠᱚ ᱢᱮᱱᱟᱜᱼᱟ᱾ ᱟᱫᱚ ᱚᱱᱟ ᱫᱚ ᱚᱱᱠᱟ ᱞᱮᱠᱟ ᱦᱚᱸ ᱠᱮᱥ ᱵᱚᱱᱫᱷᱚᱱ, ᱠᱚᱯᱟᱞ ᱵᱚᱱᱫᱷᱚᱱ, ᱴᱩᱴᱤ ᱵᱚᱱᱫᱷᱚᱱ, ᱴᱩᱴᱤ ᱵᱚᱱᱫᱷᱚᱱ, 12 ᱠᱩᱲᱤ, ᱢᱚᱲᱟ ᱵᱚᱱᱫᱷᱚᱱ, 28 ᱠᱩᱲᱤ, ᱰᱟᱹᱱ ᱵᱚᱱᱫᱷᱚᱱ, ᱰᱟᱹᱠᱱᱤ ᱵᱚᱱᱫᱷᱚᱱ, ᱡᱩᱜᱽᱱᱤ ᱵᱚᱱᱫᱷᱚᱱ, ᱟᱥᱟᱲ ᱵᱚᱱᱫᱷᱚᱱ, ᱵᱟᱥᱟᱱ ᱵᱚᱱᱫᱷᱚᱱ, ᱠᱟᱞ ᱵᱚᱱᱫᱷᱚᱱ, ᱵᱤᱫᱤ ᱵᱚᱱᱫᱷᱚᱱ, ᱨᱟᱹᱦᱩ ᱵᱚᱱᱫᱷᱚᱱ, ᱠᱮᱛᱩ ᱵᱚᱱᱫᱷᱚᱱ, ᱠᱮ ᱵᱟᱸᱫᱷᱮ ᱜᱩᱨᱩ ᱵᱟᱸᱫᱷᱮ ᱜᱩᱨᱩ ᱜᱮ ᱟᱢᱟᱭ ᱵᱟᱸᱫᱷᱮ ᱵᱟᱸᱫᱷᱮ ᱥᱨᱤ ᱠᱤᱨᱤ ᱠᱟᱢᱨᱩ ᱜᱩᱨᱩ ᱫᱚᱦᱟᱭ ᱵᱟᱸᱫᱷᱮ᱾ ᱚᱱᱠᱟ ᱞᱮᱠᱟ ᱦᱚᱸ ᱟᱯᱱᱟᱨᱟᱜ ᱦᱚᱲᱢᱚ ᱤᱭᱟᱹ ᱞᱮᱠᱷᱟᱡ, ᱢᱚᱱᱛᱨᱚ ᱠᱟᱛᱮ ᱤᱭᱟᱹ ᱞᱮᱠᱷᱟᱡ ᱫᱚ ᱛᱚ ᱪᱮᱫ ᱡᱟᱦᱟᱱᱟᱜ ᱪᱮᱫ ᱦᱚᱸ ᱵᱟᱝ ᱯᱟᱲᱟᱜᱼᱟ᱾ ᱥᱮ ᱫᱟᱸᱥᱟᱭ ᱠᱚᱲᱟ ᱡᱟᱦᱟᱸ ᱥᱮᱫ ᱠᱚ ᱪᱟᱞᱟᱜ ᱠᱟᱱ ᱛᱟᱦᱮᱱᱟ, ᱚᱱᱟ ᱠᱚ ᱚᱱᱠᱟᱱᱟᱜ ᱢᱚᱱᱛᱨᱚ ᱯᱟᱲᱦᱟᱣ ᱠᱟᱛᱮ ᱫᱷᱩᱲᱤ ᱠᱚ ᱯᱟᱲᱦᱟᱣᱟ, ᱟᱨ ᱚᱱᱟ ᱫᱷᱩᱲᱤ ᱯᱟᱲᱦᱟᱣ ᱠᱟᱛᱮ ᱠᱚ ᱮᱨᱟ, ᱟᱨ ᱚᱱᱟ ᱛᱮᱜᱮ ᱠᱚ ᱵᱟᱧᱪᱟᱜ ᱠᱟᱱ ᱛᱟᱦᱮᱱᱟ᱾ ᱟᱫᱚ ᱟᱹᱰᱤ ᱯᱟᱹᱦᱤᱞ ᱫᱚ ᱟᱹᱰᱤ ᱫᱤᱱ ᱧᱚᱜ ᱫᱚ ᱟᱹᱰᱤ ᱩᱛᱟᱹᱨ ᱚᱱᱟ ᱢᱮᱞᱟ ᱴᱷᱮᱞᱟ ᱨᱮ ᱮᱠᱫᱚᱢ ᱠᱚ ᱯᱟᱹᱛᱷᱨᱤ, ᱢᱮᱱᱟᱠᱚ ᱯᱟᱹᱛᱷᱨᱤ ᱠᱮᱫᱮᱭᱟᱠᱚ, ᱵᱮᱦᱚᱥᱚᱜ ᱠᱟᱱ ᱛᱟᱦᱮᱱ ᱠᱚ ᱟᱹᱰᱤ ᱟᱸᱴ᱾ ᱟᱨ ᱚᱸᱰᱮ ᱩᱱᱠᱩ ᱜᱩᱨᱩ ᱜᱮᱠᱚ, ᱩᱱᱠᱩ ᱠᱟᱢᱨᱩ ᱜᱩᱨᱩ ᱨᱮᱱ ᱪᱮᱞᱟ ᱠᱚᱜᱮ ᱠᱚᱲᱟ ᱠᱚ ᱛᱟᱦᱮᱱᱟ, ᱟᱨ ᱩᱱᱠᱩ ᱚᱝ ᱛᱮᱠᱚ ᱪᱮᱛᱟᱣ ᱠᱚᱣᱟ᱾ ᱟᱫᱚ ᱚᱱᱠᱟ ᱦᱚᱸ ᱧᱮᱞ ᱟᱠᱟᱫ ᱛᱟᱦᱮᱱᱟ᱾ ᱟᱫᱚ ᱱᱤᱛ ᱫᱚ ᱚᱱᱠᱟᱱᱟᱜ ᱫᱚ ᱵᱟᱝ ᱦᱩᱭᱩᱜ ᱠᱟᱱᱟ᱾ ᱛᱚᱵᱮ ᱠᱷᱟᱱ ᱥᱟᱱᱟᱢ ᱫᱤᱥᱚᱢ ᱯᱮᱲᱟ ᱠᱚ, ᱱᱚᱜᱼᱚᱭ ᱯᱮ ᱟᱸᱡᱚᱢ ᱤᱫᱤᱭᱮᱫ ᱠᱟᱱ ᱜᱮ, ᱱᱚᱜᱼᱚ ᱱᱚᱝᱠᱟ ᱵᱟᱵᱟᱭ ᱚᱠᱟᱭ ᱞᱟᱹᱭ ᱠᱮᱫ᱾ ᱟᱫᱚ ᱛᱮᱦᱮᱧ ᱫᱚ ᱚᱠᱟ ᱱᱚᱣᱟ ᱚᱠᱟ ᱛᱟᱦᱮᱸ ᱠᱟᱱ ᱠᱩᱠᱞᱤ ᱠᱚ ᱫᱚᱦᱚ ᱞᱮᱫ, ᱱᱚᱣᱟ ᱫᱚ ᱟᱨᱦᱚᱸ ᱠᱚ ᱠᱚᱢᱮᱱᱴ ᱨᱮᱠᱚ ᱠᱚᱢᱮᱱᱴ ᱟᱠᱟᱫ ᱜᱮᱭᱟ, ᱢᱮᱱᱠᱷᱟᱱ ᱟᱫᱚ ᱱᱤᱱᱟᱹᱜ ᱜᱮ ᱥᱚᱫᱚᱨ ᱠᱟᱱᱟ᱾ ᱟᱨ ᱟᱹᱰᱤ ᱟᱫᱷᱟᱱ ᱦᱚᱲ ᱫᱚ ᱥᱟᱨᱦᱟᱣ ᱠᱚ ᱮᱢ ᱠᱟᱱᱟ, ᱚᱱᱟ ᱞᱟᱹᱜᱤᱫ ᱫᱚ ᱱᱚᱛᱮ ᱠᱷᱚᱱ ᱦᱚᱸ ᱟᱹᱰᱤ ᱥᱟᱨᱦᱟᱣ ᱜᱮ ᱮᱢᱟᱣᱟᱠᱚᱣᱟ᱾ ᱟᱨ ᱢᱩᱪᱟᱹᱫ ᱨᱮ ᱱᱟᱥᱮᱱᱟᱜ ᱢᱤᱫᱴᱷᱮᱱ ᱟᱯᱮ ᱧᱮᱧᱮᱞᱤᱭᱟᱹ ᱠᱚᱴᱷᱮᱱ ᱱᱤᱱᱟᱹᱜ ᱱᱟᱥᱮᱭᱟᱜ ᱱᱮᱦᱚᱨ ᱢᱮᱱᱟᱜᱼᱟ, ᱵᱚᱞᱮ ᱫᱟᱭᱟ ᱠᱟᱛᱮᱫ ᱱᱚᱣᱟ ᱚᱠᱚᱭ ᱠᱚᱯᱮ ᱠᱚᱢᱮᱱᱴ ᱠᱮᱫᱟ, ᱟᱫᱚ ᱠᱚᱢᱮᱱᱴ ᱨᱮ ᱵᱚᱞᱮ ᱚᱠᱚᱭ ᱫᱚ ᱵᱟᱝᱞᱟ ᱠᱚᱛᱮ ᱥᱮ ᱮᱢᱟᱱ ᱛᱮᱭᱟᱜ ᱞᱤᱯᱤ ᱛᱮᱯᱮ ᱠᱚᱢᱮᱱᱴ ᱮᱫᱟ, ᱟᱫᱚ ᱚᱱᱠᱟᱱᱟᱜ, ᱚᱱᱠᱟ ᱫᱚ ᱟᱞᱚᱯᱮ ᱠᱚᱢᱮᱱᱴ ᱛᱟᱵᱚᱱᱟ᱾ ᱪᱮᱫᱟᱜ ᱮᱱᱛᱮᱫ ᱚᱠᱟ ᱟᱯᱮ ᱮᱴᱟᱜ ᱞᱤᱯᱤ ᱛᱮᱯᱮ ᱠᱚᱢᱮᱱᱴᱟ, ᱚᱱᱟ ᱫᱚ ᱱᱮ ᱦᱚᱲ ᱴᱷᱮᱡ ᱵᱟᱰᱟᱭ ᱵᱟᱹᱱᱩᱜᱼᱟ᱾ ᱚᱱᱟ ᱫᱚ ᱟᱯᱮ ᱪᱮᱫ ᱠᱟᱛᱷᱟ ᱯᱮ ᱚᱞᱟ ᱥᱮ ᱪᱮᱫ ᱯᱮ ᱠᱚᱢᱮᱱᱴᱟ, ᱚᱱᱟ ᱵᱟᱹᱧ ᱵᱩᱡᱷᱟᱹᱣ ᱫᱟᱲᱮᱭᱟᱜᱼᱟ ᱥᱮ ᱵᱟᱹᱞᱤᱧ ᱵᱩᱡᱷᱟᱹᱣ ᱫᱟᱲᱮᱭᱟᱜᱼᱟ᱾ ᱟᱫᱚ ᱚᱱᱟ ᱞᱮᱠᱟᱛᱮ ᱟᱯᱮ ᱡᱟᱦᱟᱸᱭ ᱜᱮᱯᱮ ᱠᱚᱢᱮᱱᱴ ᱠᱷᱟᱡ, ᱱᱚᱣᱟ ᱯᱮᱭᱟ ᱞᱤᱯᱤ ᱛᱮᱯᱮ ᱠᱚᱢᱮᱱᱴ ᱫᱟᱲᱮᱭᱟᱜᱼᱟ᱾ ᱡᱮᱭᱥᱮ ᱨᱳᱢᱟᱱ ᱞᱤᱯᱤ ᱟᱨ ᱫᱮᱣᱱᱟᱜᱽᱨᱤ ᱞᱤᱯᱤ ᱟᱨ ᱚᱞ ᱪᱤᱠᱤ, ᱱᱚᱣᱟ ᱯᱮᱱᱮ ᱞᱤᱯᱤ ᱛᱮ ᱡᱩᱫᱤ ᱟᱯᱮ ᱯᱮ ᱠᱚᱢᱮᱱᱴ ᱠᱷᱟᱡ, ᱛᱚᱵᱮ ᱟᱯᱮᱭᱟᱜ ᱚᱠᱟ ᱢᱮᱱ ᱡᱚᱝ ᱠᱟᱱ, ᱚᱠᱟ ᱯᱮ ᱠᱚᱢᱮᱱᱴᱮᱫ ᱠᱟᱱ, ᱚᱠᱟ ᱠᱟᱛᱷᱟ ᱯᱮ ᱢᱮᱱᱮᱫ ᱠᱟᱱ, ᱚᱱᱟ ᱟᱹᱞᱤᱧ ᱞᱤᱧ ᱵᱩᱡᱷᱟᱹᱣ ᱫᱟᱲᱮᱭᱟᱜᱼᱟ᱾ ᱛᱚᱵᱮ ᱵᱷᱤᱰᱤᱭᱳ ᱫᱚ ᱱᱚᱰᱮ ᱜᱮ ᱠᱮᱪᱮᱫ ᱠᱟᱜ ᱠᱟᱱᱟ, ᱢᱩᱪᱟᱹᱫ ᱠᱟᱜ ᱠᱟᱱᱟ᱾ ᱟᱨ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱵᱷᱤᱰᱤᱭᱳ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ᱾ ᱟᱨ ᱡᱟᱦᱟᱱᱟᱜ ᱱᱚᱣᱟ ᱨᱮ ᱵᱟᱰᱟᱭ ᱡᱚᱝ ᱞᱮᱠᱟᱱ ᱠᱟᱛᱷᱟ ᱢᱮᱱᱟᱜ ᱠᱷᱟᱡ, ᱛᱚᱵᱮ ᱥᱮᱭᱟᱨ ᱛᱟᱵᱚᱱ ᱯᱮ᱾ ᱟᱨ ᱥᱟᱶᱛᱮ ᱡᱟᱦᱟᱱᱟᱜ ᱟᱨᱦᱚᱸ ᱞᱟᱦᱟ ᱥᱮᱫ ᱠᱟᱛᱷᱟ ᱥᱮ ᱡᱟᱦᱟᱱᱟᱜ ᱟᱯᱮᱭᱟᱜ ᱢᱚᱱᱮ ᱨᱮ ᱦᱤᱡᱩᱜ ᱠᱟᱱ ᱠᱷᱟᱡ, ᱠᱚᱢᱮᱱᱴ ᱛᱟᱞᱟᱛᱮ ᱟᱯᱮᱭᱟᱜ ᱚᱯᱤᱱᱤᱭᱚᱱ ᱯᱮ ᱫᱚᱦᱚᱭ ᱛᱟᱵᱚᱱ ᱟᱯᱮᱭᱟᱜ᱾ ᱟᱨ ᱵᱷᱤᱰᱤᱭᱳ ᱫᱚ ᱱᱚᱰᱮ ᱜᱮ ᱢᱩᱪᱟᱹᱫ ᱫᱟ᱾ ᱫᱟᱭᱟ ᱠᱟᱛᱮ ᱪᱮᱱᱮᱞ ᱨᱮ ᱚᱠᱚᱭ ᱡᱩᱫᱤ ᱪᱮᱱᱮᱞ ᱵᱟᱯᱮ ᱥᱟᱵᱥᱠᱨᱟᱭᱤᱵ ᱠᱟᱫᱟ, ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱢᱟ ᱛᱚᱵᱮ ᱥᱟᱱᱟᱢ ᱠᱚ ᱡᱚᱛᱚ ᱠᱚ ᱢᱩᱪᱟᱹᱫ ᱨᱮ ᱡᱚᱦᱟᱨ᱾ ᱡᱚᱦᱟᱨ᱾ ᱟᱫᱚ ᱤᱧ ᱢᱮᱱ ᱠᱮᱭᱟ, ᱟᱫᱚ ᱠᱚᱢᱮᱱᱴ ᱫᱚ ᱟᱹᱰᱤ ᱡᱟᱹᱨᱩᱲᱟᱜ ᱠᱟᱱᱟ᱾ ᱚᱱᱟ ᱦᱚᱸ, ᱚᱱᱟ ᱤᱭᱟᱹᱛᱮ ᱠᱚᱢᱮᱱᱴᱤᱭᱟᱹᱨ ᱠᱚᱦᱚᱸ ᱟᱹᱰᱤ ᱥᱟᱨᱦᱟᱣ, ᱟᱨ ᱥᱟᱨᱦᱟᱣ ᱟᱠᱟᱫ ᱦᱚᱲ ᱢᱟ ᱟᱨᱦᱚᱸ ᱟᱹᱰᱤ ᱥᱟᱨᱦᱟᱣ᱾ ᱟᱫᱚ ᱚᱱᱟ ᱤᱭᱟᱹᱛᱮ ᱮᱱᱛᱮ ᱵᱟᱝ ᱠᱚᱢᱮᱱᱴᱮᱫ ᱠᱷᱟᱡ ᱛᱚᱵᱮ ᱫᱚ ᱡᱚᱛᱚ ᱠᱟᱛᱷᱟ ᱵᱟᱝ ᱵᱩᱡᱷᱟᱹᱜ ᱠᱟᱱᱟ᱾ ᱟᱫᱚ ᱚᱱᱟ ᱤᱭᱟᱹᱛᱮ ᱵᱩᱡᱷᱟᱹᱣ ᱦᱚᱪᱚ ᱯᱮ ᱞᱟᱹᱜᱤᱫ, ᱵᱩᱡᱷᱟᱹᱣ ᱧᱟᱢ ᱞᱟᱹᱜᱤᱫ ᱫᱚ ᱠᱚᱢᱮᱱᱴ ᱟᱹᱰᱤ ᱡᱟᱹᱨᱩᱨᱤ ᱜᱮᱭᱟ᱾ ᱟᱫᱚ ᱢᱟ ᱛᱚᱵᱮ ᱟᱯᱮ ᱠᱚ ᱡᱚᱦᱟᱨ᱾